ᱛᱮᱦᱮᱧ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱢᱩᱪᱟᱹᱫ ᱵᱟᱨᱭᱟ ᱡᱚᱠᱷᱮᱡ ᱵᱚᱱ ᱧᱮᱞᱟ, ᱚᱱᱟ ᱦᱩᱭᱩᱜ ᱠᱟᱱᱟ 41 ᱟᱨ 42 ᱡᱚᱠᱷᱮᱡ᱾ ᱱᱚᱣᱟ ᱫᱚ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱢᱩᱪᱟᱹᱫ ᱡᱚᱠᱷᱮᱡ ᱥᱮ ᱢᱩᱪᱟᱹᱫ ᱯᱟᱴ ᱵᱚᱱ ᱧᱮᱞᱟ᱾ 41 ᱡᱚᱠᱷᱮᱡ ᱨᱮᱵᱚᱱ ᱧᱮᱞᱟ, ᱪᱟᱹᱭᱜᱟᱲ ᱨᱮ ᱢᱟᱹᱡᱷᱤ ᱚᱲᱟᱜ ᱨᱟᱪᱟᱨᱮ ᱢᱟᱹᱡᱷᱤ ᱫᱩᱲᱩᱵ ᱠᱟᱛᱮᱭ ᱩᱭᱦᱟᱹᱨ ᱡᱚᱝ ᱠᱟᱱᱟ ᱩᱱ ᱡᱚᱦᱚᱜ᱾ ᱡᱤᱛᱨᱟᱹᱭ, ᱱᱩᱠᱩ ᱦᱚᱲ ᱪᱮᱫ ᱤᱧ ᱪᱮᱠᱟ ᱠᱚᱣᱟ? ᱱᱩᱠᱩ ᱢᱟ ᱵᱟᱹᱭᱨᱤ, ᱱᱩᱠᱩ ᱫᱚ ᱜᱚᱡ ᱜᱤᱰᱤ ᱞᱮᱠᱚ ᱠᱷᱟᱱ ᱜᱮ ᱵᱮᱥᱚᱜᱼᱟ᱾ ᱢᱮᱱᱠᱷᱟᱱ ᱦᱤᱠᱤᱢ, ᱢᱟᱹᱡᱷᱤ ᱜᱚᱢᱠᱮ, ᱢᱟᱱᱜᱟᱲ ᱠᱷᱚᱱ ᱚᱠᱚᱭ ᱠᱚ ᱪᱚᱠᱚ ᱦᱮᱡ ᱟᱠᱟᱱᱟ, ᱟᱢ ᱥᱟᱶ ᱧᱮᱯᱮᱞ ᱥᱟᱱᱟᱭᱮᱫ ᱠᱚᱣᱟ᱾ ᱡᱤᱛᱨᱟᱹᱭ, ᱦᱚᱸ ᱫᱩ, ᱟᱹᱜᱩ ᱠᱚᱯᱮ᱾ ᱱᱟᱭᱱᱚ ᱟᱨ ᱵᱚᱠᱚᱛ ᱠᱚᱲᱟ ᱠᱤᱱ ᱵᱚᱞᱚᱭᱮᱱᱟ᱾ ᱱᱟᱭᱱᱚ, ᱡᱚᱦᱟᱨ ᱢᱟᱹᱡᱷᱤ ᱵᱟᱵᱟ, ᱡᱚᱦᱟᱨ᱾ ᱡᱤᱛᱨᱟᱹᱭ, ᱟᱹᱵᱤᱱ ᱫᱚ ᱪᱮᱫ ᱧᱟᱢ ᱵᱤᱱ ᱦᱮᱡ ᱮᱱᱟ? ᱱᱟᱭᱱᱚ, ᱢᱟᱹᱡᱷᱤ ᱵᱟᱵᱟ, ᱟᱢ ᱴᱷᱮᱱ ᱱᱮᱦᱚᱨ ᱞᱟᱹᱜᱤᱫ ᱜᱮᱞᱤᱧ ᱦᱮᱡ ᱟᱠᱟᱱᱟ᱾ ᱤᱧ ᱵᱟᱵᱟ ᱵᱟᱭ ᱵᱩᱜᱤᱭᱟ᱾ ᱫᱟᱭᱟᱜ ᱢᱮ, ᱱᱤᱭᱟᱹ ᱫᱷᱟᱣ ᱫᱚ ᱟᱲᱟᱜ ᱠᱟᱭ ᱢᱮ᱾ ᱟᱢᱟᱜ ᱯᱟᱸᱡᱟ ᱨᱮᱜᱮᱭ ᱛᱟᱦᱮᱱᱟ᱾ ᱚᱱᱟ ᱞᱟᱹᱜᱤᱫ ᱟᱢ ᱴᱷᱮᱱ ᱞᱤᱧ ᱜᱚᱰᱚᱜ ᱠᱟᱱᱟ᱾ ᱟᱫᱚ ᱠᱤᱱ ᱛᱟᱵᱮᱨ ᱜᱚᱫ ᱮᱱᱟ᱾ ᱡᱤᱛᱨᱟᱹᱭ, ᱟᱹᱵᱤᱱ ᱫᱚ ᱢᱟᱹᱡᱷᱤ ᱦᱚᱯᱚᱱ? ᱱᱟᱭᱱᱚ, ᱵᱮᱨᱮᱫ ᱠᱟᱛᱮ, ᱦᱳᱭ, ᱢᱟᱹᱡᱷᱤ ᱦᱚᱯᱚᱱ ᱜᱮ᱾ ᱡᱤᱛᱨᱟᱹᱭ, ᱜᱚᱰᱮᱛ, ᱫᱩ ᱩᱱᱠᱩ ᱟᱹᱜᱩ ᱠᱚᱯᱮ᱾ ᱱᱩᱠᱤᱱ ᱥᱟᱢᱟᱝ ᱨᱮᱵᱚ ᱵᱚᱸᱜᱟ ᱠᱚᱣᱟ᱾ ᱜᱚᱰᱮᱛᱮ ᱥᱮᱱ ᱮᱱᱟ᱾ ᱱᱟᱭᱱᱚ, ᱢᱟᱹᱡᱷᱤ ᱜᱚᱢᱠᱮ, ᱟᱹᱞᱤᱧ ᱢᱟᱲᱟᱝ ᱜᱚᱡ ᱞᱤᱧ ᱯᱮ, ᱮᱱ ᱠᱟᱛᱮ ᱵᱟᱵᱟ ᱫᱚ ᱜᱚᱡᱮ ᱯᱮ᱾ ᱟᱫᱚ ᱟᱨᱦᱚᱸ ᱠᱤᱱ ᱛᱟᱵᱮᱨ ᱜᱚᱫ ᱮᱱᱟ᱾ ᱡᱤᱛᱨᱟᱹᱭ, ᱵᱟᱝᱟ, ᱟᱹᱵᱤᱱ ᱵᱩᱜᱤ ᱦᱚᱲ ᱫᱚ ᱪᱮᱫᱟᱜ ᱞᱮ ᱜᱚᱡ ᱵᱤᱱᱟ? ᱵᱮᱨᱮᱫ ᱵᱤᱱ᱾ ᱜᱚᱰᱮᱛ ᱢᱟᱱᱜᱟᱲ ᱢᱟᱹᱡᱷᱤ ᱟᱨ ᱦᱚᱲ ᱠᱚᱭ ᱛᱚᱞ ᱟᱹᱜᱩ ᱠᱮᱫ ᱠᱚᱣᱟ᱾ ᱡᱤᱛᱨᱟᱹᱭ ᱢᱟᱱᱜᱟᱲ ᱢᱟᱹᱡᱷᱤ ᱥᱮᱫ, ᱱᱩᱠᱤᱱ ᱫᱚ ᱚᱠᱚᱭ? ᱨᱟᱡᱽᱢᱟᱞ, ᱢᱟᱹᱡᱷᱤ ᱵᱟᱵᱟ, ᱱᱩᱠᱤᱱ ᱫᱚ ᱟᱢ ᱨᱤᱱ ᱜᱮ᱾ ᱡᱤᱛᱨᱟᱹᱭ, ᱜᱚᱰᱮᱛ, ᱢᱟ ᱱᱩᱠᱩ ᱨᱟᱲᱟ ᱠᱟᱠᱚ ᱯᱮ᱾ ᱦᱤᱠᱤᱢ, ᱨᱟᱲᱟ ᱠᱟᱠᱚᱣᱟᱞᱮ? ᱡᱤᱛᱨᱟᱹᱭ, ᱦᱚᱸ, ᱨᱟᱲᱟ ᱠᱟᱠᱚ ᱯᱮ᱾ ᱜᱚᱰᱮᱛ ᱢᱟᱱᱜᱟᱲ ᱨᱤᱱ ᱡᱚᱛᱚ ᱦᱚᱲᱮ ᱨᱟᱲᱟ ᱠᱟᱫ ᱠᱚᱣᱟ᱾ ᱡᱤᱛᱨᱟᱹᱭ, ᱱᱟᱭᱱᱚ ᱛᱤᱠᱤᱱ ᱥᱮᱫ, ᱦᱚᱸ ᱢᱟ, ᱟᱹᱵᱤᱱ ᱦᱚᱸ ᱵᱮᱨᱮᱫ ᱵᱤᱱ᱾ ᱱᱟᱭᱱᱚ ᱟᱨ ᱵᱚᱠᱚᱛ ᱠᱚᱲᱟ ᱠᱤᱱ ᱵᱮᱨᱮᱫ ᱮᱱᱟ᱾ ᱫᱩ ᱟᱫᱚ ᱡᱚᱛᱚ ᱜᱮ ᱥᱮᱱ ᱡᱚᱝ ᱯᱮ, ᱤᱠᱷᱟᱹᱱ ᱩᱭᱦᱟᱹᱨ ᱫᱚᱦᱚᱭ ᱯᱮ, ᱮᱴᱟᱜ ᱦᱚᱲᱟᱜ ᱵᱟᱹᱲᱤᱡ ᱪᱟᱨᱪᱟ ᱞᱮᱠᱷᱟᱱ ᱟᱯᱱᱟᱨᱟᱜ ᱵᱟᱹᱲᱤᱡ ᱜᱮ ᱟᱨᱡᱟᱵᱼᱟ᱾ ᱨᱟᱡᱽᱢᱟᱞ, ᱢᱟᱹᱡᱷᱤ ᱵᱟᱵᱟ ᱡᱚᱦᱟᱨ᱾ ᱮᱱᱟᱝ ᱞᱮ ᱢᱮᱱ ᱟᱠᱟᱫᱼᱟ, ᱟᱵᱚ ᱫᱚᱵᱚ ᱯᱮᱲᱟᱜᱼᱟ᱾ ᱚᱱᱟᱛᱮ ᱯᱮᱲᱟ ᱥᱟᱹᱨᱤᱜ ᱞᱟᱹᱜᱤᱫ ᱤᱧᱤᱧ ᱢᱮᱱ ᱮᱫᱟ᱾ ᱟᱢᱮᱢ ᱟᱛᱟᱝ ᱞᱮᱠᱷᱟᱱ ᱱᱩᱭ ᱦᱚᱯᱚᱱ ᱮᱨᱟᱹᱧ ᱟᱢ ᱴᱷᱮᱱᱤᱧ ᱪᱟᱞ ᱠᱟᱭᱟ᱾ ᱡᱤᱛᱨᱟᱹᱭ, ᱢᱟᱹᱡᱷᱤ ᱵᱟᱵᱟ, ᱵᱮᱥ ᱜᱮᱢ ᱢᱮᱱ ᱮᱫᱟ, ᱢᱮᱱᱠᱷᱟᱱ ᱤᱧ ᱠᱩᱥᱤ ᱛᱮᱫᱚ ᱚᱦᱚᱧ ᱟᱛᱟᱝ ᱠᱮᱭᱟ᱾ ᱟᱹᱛᱩ ᱦᱚᱲ ᱠᱚ ᱢᱮᱱ ᱠᱷᱟᱱ ᱟᱹᱵᱤᱱᱟᱜ ᱠᱟᱛᱷᱟ ᱵᱟᱹᱧ ᱱᱚᱦᱮᱭᱟ᱾ ᱦᱤᱠᱤᱢ, ᱢᱟᱹᱡᱷᱤ ᱜᱚᱢᱠᱮ, ᱱᱩᱭ ᱢᱟᱹᱡᱷᱤ ᱵᱟᱵᱟ ᱦᱟᱜ ᱵᱮᱵᱷᱟᱨ ᱧᱮᱞᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱱᱩᱭ ᱢᱟᱹᱡᱷᱤ ᱵᱟᱵᱟ ᱡᱚᱛᱷᱟᱛ ᱮᱱᱮᱢᱮ ᱪᱟᱞ ᱮᱫᱟ᱾ ᱟᱢ ᱚᱱᱟᱢ ᱟᱛᱟᱝ ᱞᱮᱠᱷᱟᱱ ᱛᱟᱹᱦᱩ ᱨᱟᱹᱥᱠᱟᱹ ᱞᱮ ᱵᱩᱡᱷᱟᱹᱣᱟ᱾ ᱡᱤᱛᱨᱟᱹᱭ, ᱢᱟ ᱫᱩᱲᱩᱵ ᱞᱮᱱ ᱯᱮ᱾ ᱜᱚᱰᱮᱛ ᱟᱨ ᱟᱵᱚᱨᱤᱱ ᱟᱯᱮ ᱦᱚᱸ ᱫᱮᱞᱟ ᱦᱮᱡ ᱞᱮᱱ ᱯᱮ᱾ ᱟᱫᱚ ᱪᱟᱹᱭᱜᱟᱲ ᱯᱟᱦᱴᱟ ᱨᱤᱱ ᱡᱚᱛᱚ ᱦᱚᱲ ᱠᱚ ᱥᱮᱱ ᱮᱱᱟ᱾ ᱢᱟᱱᱜᱟᱲ ᱯᱟᱦᱴᱟ ᱨᱤᱱ ᱠᱚ ᱢᱟᱹᱪᱤ ᱨᱮᱠᱚ ᱫᱩᱲᱩᱵ ᱮᱱᱟ᱾ ᱨᱟᱡᱽᱢᱟᱞ, ᱜᱚᱰᱮᱛ ᱵᱟᱵᱟ, ᱦᱟᱲᱟᱢ ᱢᱟᱹᱡᱷᱤ ᱚᱠᱟᱨᱮ ᱢᱮᱱᱟᱭᱟ? ᱩᱱᱤ ᱥᱟᱶ ᱦᱚᱸᱞᱮ ᱡᱟᱜᱟᱨ ᱧᱚᱜᱟ᱾ ᱱᱚᱛᱮᱭ ᱦᱮᱡ ᱧᱚᱜᱚᱜ ᱢᱟ᱾ ᱦᱤᱠᱤᱢ, ᱦᱚᱸ, ᱦᱤᱡᱩᱜ ᱟᱭ, ᱢᱟ ᱫᱩᱲᱩᱵ ᱦᱟᱱᱛᱟᱲᱚᱜ ᱯᱮ᱾ ᱨᱟᱡᱽᱢᱟᱞ, ᱢᱟᱹᱭ, ᱱᱚᱣᱟ ᱞᱟᱹᱜᱤᱫ ᱜᱮ ᱟᱢ ᱦᱤᱡᱩᱜ ᱫᱩᱧ ᱨᱚᱲ ᱜᱚᱫ ᱞᱮᱫᱼᱟ᱾ ᱟᱞᱚᱢ ᱟᱹᱲᱤᱥᱚᱜᱼᱟ᱾ ᱢᱟ, ᱵᱮᱥᱚᱜ ᱞᱟᱹᱜᱤᱫ ᱜᱮ ᱱᱚᱰᱮ ᱮᱢ ᱢᱮ ᱨᱮᱭᱟᱜ ᱤᱧ ᱨᱤᱠᱟᱹ ᱮᱫᱟ᱾ ᱚᱱᱟ ᱫᱚ ᱯᱟᱞᱮᱱ ᱡᱚᱛᱚ ᱜᱮ ᱵᱟᱯᱮ ᱵᱩᱡᱷᱟᱹᱣ ᱟᱠᱟᱫᱼᱟ᱾ ᱟᱸᱡᱚᱢ ᱯᱮ᱾ ᱱᱚᱰᱮᱱᱟᱜ ᱫᱟᱲᱮ ᱢᱮᱱᱟᱜᱼᱟ ᱵᱤᱫᱩ ᱪᱟᱸᱫᱟᱱ ᱴᱷᱮᱱ᱾ ᱵᱤᱫᱩ ᱵᱟᱵᱚ ᱥᱟᱢᱴᱟᱣ ᱫᱟᱲᱮ ᱟᱫᱮᱭᱟ ᱪᱟᱸᱫᱟᱱ ᱠᱷᱟᱹᱛᱤᱨ ᱛᱮ᱾ ᱚᱱᱟᱛᱮ ᱤᱧ ᱢᱮᱱᱮᱫᱼᱟ, ᱟᱢ ᱱᱚᱰᱮ ᱡᱟᱦᱟᱸ ᱞᱮᱠᱟᱛᱮᱢ ᱵᱚᱞᱚ ᱞᱮᱱᱠᱷᱟᱱ ᱵᱤᱫᱩ ᱪᱟᱸᱫᱟᱱ ᱟᱫᱚ ᱵᱟᱹᱠᱤᱱ ᱵᱚᱞᱚ ᱫᱟᱲᱮᱭᱟᱜᱼᱟ᱾ ᱮᱱᱠᱷᱟᱱ ᱱᱚᱰᱮ ᱟᱵᱚᱣᱟᱜ ᱟᱹᱭᱫᱟᱹᱨᱤ ᱛᱟᱦᱮᱱᱟ᱾ ᱡᱩᱡᱷᱟᱹᱨ, ᱢᱟᱹᱡᱷᱤ ᱜᱚᱢᱠᱮ, ᱴᱷᱤᱠ ᱵᱩᱫᱷᱤᱢ ᱜᱟᱜ ᱟᱠᱟᱫᱼᱟ᱾ ᱢᱟᱹᱭ, ᱱᱚᱰᱮ ᱛᱟᱦᱮᱱ ᱢᱮ᱾ ᱮᱱᱠᱷᱟᱱ ᱵᱤᱫᱩ ᱪᱟᱸᱫᱟᱱᱮᱢ ᱟᱸᱫᱟᱜ ᱴᱷᱤᱠ ᱠᱤᱱ᱾ ᱟᱵᱚᱣᱟᱜ ᱦᱚᱸ ᱵᱷᱟᱹᱜᱤᱜᱼᱟ᱾ ᱨᱟᱡᱽᱢᱟᱞ, ᱚᱠᱚᱭ ᱠᱚᱪᱚ ᱫᱟᱨᱟ ᱠᱚ ᱠᱟᱱᱟ᱾ ᱡᱚᱛᱚ ᱠᱚ ᱛᱷᱤᱨ ᱜᱚᱫ ᱮᱱᱟ᱾ ᱪᱟᱹᱭᱜᱟᱲ ᱨᱤᱱ ᱦᱟᱲᱟᱢ ᱢᱟᱹᱡᱷᱤ ᱟᱨ ᱜᱚᱰᱮᱛ ᱮᱢᱟᱱ ᱠᱚ ᱦᱮᱡ ᱮᱱᱟ᱾ ᱨᱟᱡᱽᱢᱟᱞ ᱵᱮᱨᱮᱫ ᱜᱚᱫ ᱠᱟᱛᱮ, ᱡᱚᱦᱟᱨ ᱢᱟᱹᱡᱷᱤ ᱵᱟᱵᱟ᱾ ᱦᱟᱲᱟᱢ ᱢᱟᱹᱡᱷᱤ, ᱡᱚᱦᱟᱨ, ᱢᱟ ᱫᱩᱲᱩᱵ ᱛᱟᱵᱚᱱ ᱯᱮ᱾ ᱟᱫᱚ ᱡᱚᱛᱚ ᱠᱚ ᱫᱩᱲᱩᱵ ᱮᱱᱟ᱾ ᱨᱟᱡᱽᱢᱟᱞ, ᱢᱟᱹᱡᱷᱤ ᱵᱟᱵᱟ ᱦᱚᱯᱚᱱ ᱨᱮᱭᱟᱜ ᱵᱮᱵᱷᱟᱨ ᱧᱮᱞᱛᱮ ᱟᱹᱰᱤ ᱞᱮ ᱨᱟᱹᱥᱠᱟᱹ ᱟᱠᱟᱱᱟ᱾ ᱩᱱᱤ ᱟᱞᱮᱭᱟᱜ ᱡᱤᱣᱤ ᱦᱚᱲᱢᱚᱭ ᱫᱚᱦᱚ ᱟᱠᱟᱫᱼᱟ᱾ ᱚᱱᱟ ᱢᱮᱱᱛᱮ ᱟᱫᱚ ᱟᱞᱮ ᱦᱚᱸ ᱱᱩᱭ ᱦᱚᱯᱚᱱ ᱮᱨᱟ ᱞᱮ ᱪᱟᱞ ᱟᱭ ᱠᱟᱱᱟ᱾ ᱟᱡ ᱦᱚᱸ ᱫᱤᱥᱚᱢᱮ ᱫᱚᱦᱚ ᱡᱚᱝ ᱢᱟ᱾ ᱟᱹᱵᱤᱱ ᱜᱮ ᱟᱫᱚ ᱪᱮᱫ ᱵᱤᱱ ᱢᱮᱱᱮᱜᱼᱟ? ᱦᱟᱲᱟᱢ ᱢᱟᱹᱡᱷᱤ, ᱵᱮᱥ ᱜᱮᱯᱮ ᱢᱮᱱᱮᱜᱼᱟ, ᱟᱵᱚ ᱦᱚᱸ ᱚᱱᱠᱟ ᱜᱮᱵᱚ ᱧᱟᱢ ᱠᱟᱱᱟ᱾ ᱱᱩᱭ ᱦᱚᱸ ᱱᱚᱜᱼᱚᱭ ᱮ ᱠᱮᱪᱟᱜ ᱮᱱᱟ, ᱱᱚᱛᱮ ᱫᱤᱥᱚᱢ ᱦᱚᱸ ᱵᱟᱹᱱᱩᱜ ᱛᱟᱭᱟ, ᱟᱯᱮ ᱯᱮ ᱫᱟᱭᱟ ᱟᱠᱟᱱᱟ, ᱚᱱᱟ ᱯᱮᱨᱮᱡ ᱦᱚᱯᱚᱱ ᱮᱨᱟ ᱯᱮ ᱪᱟᱞᱟᱭ ᱠᱟᱱᱟ, ᱚᱱᱟ ᱫᱚᱵᱚ ᱟᱛᱟᱝᱟ᱾ ᱦᱮᱠᱤᱢ, ᱦᱚᱸ, ᱠᱟᱛᱷᱟ ᱫᱚ ᱛᱚᱯᱟᱜ ᱮᱱᱟ᱾ ᱢᱟ ᱢᱮᱱ ᱯᱮ᱾ ᱪᱟᱹᱭᱜᱟᱲ ᱢᱟᱱᱜᱟᱲ ᱠᱚ ᱡᱤᱛᱠᱟᱹᱨ ᱡᱚᱛᱚ ᱠᱚ ᱛᱮᱞᱟ ᱠᱮᱫᱼᱟ᱾ ᱦᱟᱲᱟᱢ ᱢᱟᱹᱡᱷᱤ, ᱜᱩᱢᱫᱟᱹ ᱫᱩ ᱡᱟᱸᱜᱟ ᱫᱟᱜ ᱠᱚ ᱟᱹᱜᱩᱭ ᱢᱟ᱾ ᱜᱩᱢᱫᱟᱹᱭ ᱫᱟᱹᱲ ᱠᱮᱫᱼᱟ᱾ ᱦᱮᱠᱤᱢ ᱥᱮᱨᱮᱧ ᱮ ᱮᱦᱚᱵ ᱜᱚᱫ ᱠᱮᱫᱼᱟ᱾ ᱫᱚᱝ, ᱚᱠᱟ ᱫᱟᱨᱮ ᱞᱮᱱᱟ, ᱚᱠᱟ ᱡᱚ ᱥᱟᱵ ᱮᱱᱟ, ᱱᱚᱣᱟ ᱠᱚᱫᱚ ᱪᱟᱸᱫᱚᱣᱟᱜ ᱫᱟᱭᱟ ᱜᱮ᱾ ᱡᱚ ᱦᱮᱲᱮᱢ ᱚᱪᱚᱭ ᱜᱮ, ᱫᱟᱨᱮ ᱦᱮᱣᱮᱨ ᱞᱮᱱᱟ, ᱱᱚᱣᱟ ᱠᱚᱫᱚ ᱪᱟᱸᱫᱚᱣᱟᱜ ᱢᱟᱭᱟ ᱜᱮ᱾ ᱞᱤᱯᱤ ᱪᱚᱱᱚᱜ ᱟᱨ ᱩᱯᱟᱹᱞ ᱡᱟᱸᱜᱟ ᱫᱟᱜ ᱠᱚ ᱟᱹᱜᱩ ᱠᱮᱫᱼᱟ᱾ ᱥᱮᱨᱮᱧ ᱛᱮᱞᱟ ᱟᱛᱮ ᱟᱫᱚ ᱡᱚᱛᱚ ᱠᱚ ᱟᱹᱨᱩᱵ ᱮᱫ ᱠᱚᱣᱟ᱾ ᱱᱟᱭᱱᱚ ᱴᱷᱮᱱ ᱠᱚ ᱮᱦᱚᱵ ᱠᱮᱫᱼᱟ᱾ ᱠᱚᱲᱟ ᱠᱚ ᱥᱮᱨᱮᱧᱮᱜᱼᱟ᱾ ᱫᱚᱝ, ᱚᱠᱚᱭ ᱞᱟᱹᱜᱤᱫ ᱚᱠᱟ, ᱩᱱᱤ ᱞᱟᱹᱜᱤᱫ ᱚᱱᱟ, ᱡᱟᱦᱟᱸ ᱞᱮᱠᱟ ᱛᱮᱦᱚᱸ ᱡᱟᱜᱼᱟᱭ ᱜᱮᱭᱟ᱾ ᱪᱟᱸᱫᱚ ᱨᱮᱱᱟᱜ ᱞᱮᱠᱷᱟ, ᱪᱟᱸᱫᱚ ᱨᱮᱱᱟᱜ ᱡᱚᱠᱷᱟ, ᱡᱟᱦᱟᱸ ᱞᱮᱠᱟ ᱛᱮᱦᱚᱸ ᱵᱟᱭ ᱮᱯᱲᱮᱜᱼᱟ᱾ ᱡᱚᱛᱚ ᱠᱚ ᱟᱹᱨᱩᱵ ᱦᱩᱭ ᱠᱮᱫ ᱠᱚᱣᱟ, ᱟᱫᱚ ᱠᱚ ᱡᱚᱦᱟᱨ ᱵᱟᱲᱟ ᱠᱮᱫᱼᱟ᱾ ᱦᱟᱲᱟᱢ ᱢᱟᱹᱡᱷᱤ, ᱦᱚᱸ ᱜᱚᱰᱮᱛ, ᱫᱮᱞᱟ ᱵᱚ ᱚᱲᱟᱜ ᱥᱮᱫ ᱜᱮ, ᱱᱩᱠᱩ ᱯᱮᱲᱟ ᱠᱚᱵᱚ ᱧᱮᱞ ᱩᱨᱩᱢ ᱞᱮᱠᱚ ᱜᱮ, ᱟᱫᱚ ᱵᱟᱯᱞᱟ ᱠᱚᱨᱮᱱᱟᱜ ᱦᱚᱸᱵᱚ ᱞᱚᱜᱚᱱ ᱜᱚᱫᱟ᱾ ᱟᱫᱚ ᱠᱚ ᱥᱮᱱ ᱮᱱᱟ, ᱪᱟᱹᱭᱜᱟᱲ ᱠᱚᱲᱟ ᱠᱚ ᱛᱟᱦᱮᱸᱭᱮᱱᱟ᱾ ᱠᱚᱲᱟ ᱠᱚ, ᱦᱚᱸ ᱮᱸᱜᱟᱛᱮ ᱵᱚ ᱜᱟᱱ ᱟᱠᱟᱫ ᱜᱮᱭᱟ᱾ ᱵᱷᱟᱹᱜᱤ ᱠᱩᱲᱤ ᱠᱟᱱᱟᱭ, ᱢᱟᱹᱡᱷᱤ ᱮᱨᱟ ᱞᱮᱠᱟᱱ ᱠᱩᱲᱤ ᱠᱟᱱ ᱜᱮᱭᱟᱭ᱾ ᱜᱩᱢᱫᱟᱹ, ᱱᱩᱭ ᱧᱮᱞ ᱛᱮᱜᱮ ᱯᱟᱞᱮᱱ ᱢᱟᱹᱡᱷᱤ ᱦᱚᱸ ᱩᱱᱠᱩ ᱫᱚᱭ ᱟᱲᱟᱜ ᱠᱟᱫ ᱠᱚᱣᱟ᱾ ᱠᱚᱲᱟ ᱠᱚ, ᱦᱳᱭ ᱜᱮᱭᱟ, ᱛᱤ ᱛᱷᱟᱭᱚ ᱟᱛᱮ, ᱴᱷᱤᱠ ᱜᱮᱭᱟ, ᱴᱷᱤᱠ ᱜᱮᱭᱟ, ᱜᱟᱱ ᱦᱚᱸᱵᱚ ᱜᱟᱱ ᱟᱠᱟᱫ ᱜᱮᱭᱟ᱾ ᱟᱫᱚ ᱠᱚ ᱥᱮᱨᱮᱧ ᱜᱚᱫ ᱠᱮᱫᱼᱟ᱾ ᱫᱚᱝ, ᱵᱟᱝ ᱫᱩᱧ ᱜᱩᱲᱫᱟᱹᱣ ᱵᱟᱲᱟᱜ, ᱵᱟᱝ ᱫᱩᱧ ᱪᱮᱠᱟ ᱵᱟᱲᱟᱜ, ᱱᱚᱝᱠᱟᱱ ᱡᱟᱱᱟᱜ ᱦᱟᱦᱟ ᱨᱟᱹᱥᱠᱟᱹ ᱡᱟᱱᱟᱜ, ᱞᱚᱠᱟᱜ ᱢᱮ ᱦᱮᱞᱠᱟᱜ ᱢᱮ ᱫᱚᱨᱭᱟ ᱫᱟᱜ ᱨᱮ ᱞᱮᱠᱟ, ᱢᱚᱱ ᱢᱚᱴᱟ ᱠᱟᱜ ᱛᱟᱢ ᱢᱟᱝᱜᱟᱲ ᱞᱮᱠᱟ᱾ ᱠᱟᱞᱭᱟᱱ ᱚᱸᱰᱮ ᱟᱪᱠᱟᱭ ᱥᱮᱴᱮᱨ ᱜᱚᱫ ᱮᱱᱟ᱾ ᱡᱚᱛᱚ ᱠᱚ ᱛᱷᱤᱨ ᱵᱟᱲᱟ ᱜᱚᱫ ᱮᱱᱟ᱾ ᱠᱟᱞᱭᱟᱱ, ᱢᱟᱹᱡᱷᱤ ᱢᱮᱱᱟᱭᱟ ᱪᱮ? ᱜᱩᱢᱫᱟᱹ, ᱢᱮᱱᱟᱭᱟ, ᱟᱫᱚ ᱪᱮᱫ ᱮᱢ ᱧᱟᱢ ᱠᱟᱱᱟ? ᱠᱟᱞᱭᱟᱱ, ᱢᱤᱫᱴᱟᱝ ᱵᱮᱣᱨᱟ ᱢᱮᱱᱟᱜᱼᱟ᱾ ᱜᱩᱢᱫᱟᱹ, ᱦᱟᱯᱮ ᱮᱱᱠᱷᱟᱱᱤᱧ ᱦᱚᱦᱚᱣᱟᱫ ᱨᱮᱜᱮ᱾ ᱟᱫᱚᱭ ᱥᱮᱱ ᱮᱱᱟ᱾ ᱠᱟᱞᱭᱟᱱ, ᱪᱮᱫ ᱨᱮᱭᱟᱜ? ᱩᱰᱤ ᱜᱮ ᱫᱚᱝ ᱯᱮ ᱥᱮᱨᱮᱧᱮᱫ ᱫᱚ᱾ ᱠᱚᱲᱟ ᱠᱚ, ᱢᱟᱹᱡᱷᱤᱭᱟᱜ ᱵᱟᱯᱞᱟ ᱦᱩᱭᱩᱜ ᱞᱟᱹᱜᱤᱫ᱾ ᱠᱟᱞᱭᱟᱱ, ᱵᱟᱹᱦᱩ ᱫᱚ ᱚᱠᱟ ᱨᱤᱱᱤᱡ? ᱠᱚᱲᱟ ᱠᱚ, ᱢᱟᱱᱜᱟᱲ ᱨᱤᱱᱤᱡ ᱢᱟᱹᱡᱷᱤ ᱦᱚᱯᱚᱱ ᱮᱨᱟ᱾ ᱠᱟᱞᱭᱟᱱᱮ ᱛᱷᱤᱨ ᱮᱱᱟ᱾ ᱠᱚᱲᱟ ᱠᱚ ᱥᱮᱨᱮᱧ ᱡᱚᱝ ᱠᱟᱱᱟ ᱫᱚᱝ᱾ ᱵᱟᱝ ᱫᱚ ᱧᱮᱞ ᱮᱱᱮᱡ ᱡᱚᱝ, ᱵᱟᱝ ᱫᱚ ᱪᱮᱫ ᱵᱷᱮᱭᱟᱬ ᱡᱚᱝ, ᱫᱩᱠᱮᱢ ᱜᱤᱰᱤ ᱪᱟᱸᱫᱚ, ᱫᱤᱥᱟᱹ ᱫᱚ ᱧᱟᱢᱟᱢ᱾ ᱚᱠᱟ ᱵᱷᱮᱭᱟᱬ ᱛᱮᱪᱚ ᱟᱨᱦᱚᱸᱢ ᱟᱹᱨᱩ ᱜᱚᱫᱟ, ᱥᱩᱠᱮᱢ ᱪᱟᱞᱟ ᱪᱟᱸᱫᱚ, ᱟᱸᱥ ᱯᱟᱨᱚᱢ᱾ ᱢᱟᱹᱡᱷᱤ ᱚᱰᱚᱠ ᱦᱮᱡ ᱮᱱᱟ᱾ ᱠᱚᱲᱟ ᱠᱚ ᱛᱷᱤᱨ ᱮᱱᱟ᱾ ᱠᱟᱞᱭᱟᱱ, ᱢᱟᱹᱡᱷᱤ ᱵᱟᱵᱟ, ᱡᱚᱦᱟᱨ᱾ ᱡᱤᱛᱨᱟᱹᱭ, ᱚᱠᱟ ᱠᱷᱚᱱᱮᱢ ᱦᱮᱡ ᱟᱠᱟᱱᱟ? ᱠᱟᱞᱭᱟᱱ, ᱵᱟᱦᱟᱜᱟᱲ ᱠᱷᱚᱱᱤᱧ ᱦᱮᱡ ᱟᱠᱟᱱᱟ᱾ ᱡᱤᱛᱨᱟᱹᱭ, ᱪᱮᱫ ᱠᱟᱛᱷᱟ ᱞᱟᱹᱜᱤᱫ, ᱞᱟᱹᱭ ᱢᱮ? ᱠᱟᱞᱭᱟᱱ, ᱢᱟᱹᱡᱷᱤ ᱵᱟᱵᱟ, ᱠᱟᱛᱷᱟ ᱫᱚ ᱱᱟᱦᱟᱜ ᱵᱤᱱ ᱠᱩᱥᱤᱭᱟᱜ ᱪᱚ ᱵᱟᱝ ᱪᱚ, ᱢᱮᱱᱫᱚ ᱤᱧ ᱢᱤᱫᱴᱟᱹᱝ ᱵᱟᱹᱲᱤᱡ ᱤᱧ ᱧᱮᱞ ᱧᱟᱢᱮᱜᱼᱟ᱾ ᱚᱱᱟ ᱢᱮᱱ ᱛᱮᱜᱮ ᱨᱚᱨᱚᱲᱤᱧ ᱫᱤᱞ ᱟᱠᱟᱫᱼᱟ᱾ ᱚᱱᱟ ᱫᱚ ᱟᱹᱵᱤᱱᱟᱜ ᱵᱟᱯᱞᱟ ᱨᱮᱭᱟᱜ ᱠᱟᱛᱷᱟ ᱜᱮ᱾ ᱟᱹᱵᱤᱱᱟᱜ ᱵᱟᱯᱞᱟ ᱫᱚ ᱦᱩᱭᱩᱜ ᱢᱟ, ᱢᱮᱱᱠᱷᱟᱱ ᱱᱤᱛ ᱚᱠᱟ ᱨᱮᱵᱤᱱ ᱵᱟᱯᱞᱟᱜ ᱞᱟᱹᱜᱤᱫ ᱚᱸᱰᱮ ᱫᱚ ᱤᱠᱟᱹ ᱠᱟᱜ ᱵᱤᱱ᱾ ᱩᱱᱠᱩ ᱫᱚ ᱟᱵᱚᱨᱤᱱ ᱵᱟᱹᱭᱨᱤ, ᱵᱟᱰᱟᱭ ᱛᱩᱞᱩᱡ ᱵᱟᱹᱭᱨᱤ ᱯᱮ ᱛᱟᱞᱟ ᱚᱲᱟᱜᱮᱫ ᱠᱚᱣᱟ᱾ ᱢᱤᱫ ᱫᱤᱱ ᱦᱤᱞᱚᱜ ᱟᱵᱚᱣᱟᱜ ᱵᱟᱹᱲᱤᱡ ᱦᱩᱭᱩᱜᱼᱟ᱾ ᱵᱚᱸᱜᱟ ᱵᱟᱨᱟᱵᱟᱹᱨᱤ ᱵᱤᱫᱩ ᱪᱟᱸᱫᱟᱱ ᱛᱤᱠᱤᱱ ᱢᱮᱱᱟᱜ ᱠᱤᱱ ᱜᱮᱭᱟ᱾ ᱩᱱᱠᱤᱱᱟᱜ ᱫᱟᱲᱮ ᱫᱚᱲ ᱛᱮᱜᱮ ᱟᱯᱮ ᱯᱮ ᱫᱟᱲᱮᱭᱟᱠᱟᱱᱟ᱾ ᱩᱱᱠᱤᱱ ᱩᱨᱩᱢ ᱠᱤᱱ ᱯᱮ᱾ ᱜᱩᱛᱤ ᱠᱟᱹᱲᱢᱤ ᱞᱮᱠᱟ ᱨᱮᱦᱚᱸ ᱱᱚᱰᱮ ᱴᱷᱟᱶ ᱮᱢᱟ ᱠᱤᱱ ᱯᱮ᱾ ᱫᱤᱥᱚᱢ ᱥᱟᱱᱟᱢ ᱦᱚᱲ ᱵᱩᱜᱤ ᱨᱮᱵᱚ ᱛᱟᱦᱮᱱ ᱢᱟ᱾ ᱟᱨ ᱩᱱᱠᱩ ᱥᱟᱶ ᱯᱮ ᱯᱮᱲᱟᱜ ᱠᱷᱟᱱ ᱵᱤᱫᱩ ᱪᱟᱸᱫᱟᱱ ᱛᱤᱠᱤᱱ ᱨᱮᱭᱟᱜ ᱴᱷᱟᱶ ᱫᱚ ᱵᱟᱝ ᱛᱟᱦᱮᱱᱟ᱾ ᱟᱵᱚᱣᱟᱜ ᱫᱟᱲᱮ ᱦᱚᱸ ᱚᱴᱟᱝ ᱜᱚᱫᱚᱜᱼᱟ᱾ ᱡᱚᱛᱚ ᱦᱚᱲ ᱵᱚ ᱵᱟᱹᱲᱤᱡ ᱪᱟᱵᱟᱜᱼᱟ᱾ ᱡᱤᱛᱨᱟᱹᱭ, ᱪᱮᱫ ᱞᱮᱠᱟᱱ ᱠᱟᱛᱷᱟᱢ ᱨᱚᱲᱮᱜᱼᱟ? ᱱᱚᱝᱠᱟᱱ ᱠᱟᱛᱷᱟ ᱫᱚ ᱟᱫᱚ ᱟᱞᱚᱢ ᱨᱚᱲ ᱵᱟᱲᱟᱭᱟ, ᱫᱩ ᱧᱤᱨ ᱡᱚᱝ ᱢᱮ᱾ ᱠᱟᱞᱭᱟᱱ, ᱢᱟᱹᱡᱷᱤ ᱵᱟᱵᱟ, ᱴᱷᱤᱠ ᱠᱟᱛᱷᱟ ᱜᱤᱧ ᱨᱚᱲᱮᱜᱼᱟ, ᱟᱹᱵᱤᱱ ᱜᱮ ᱵᱟᱹᱵᱤᱱ ᱥᱟᱹᱨᱤᱭᱟᱹᱜ ᱠᱟᱱᱟ᱾ ᱡᱤᱛᱨᱟᱹᱭ, ᱵᱤᱫᱩ ᱪᱟᱸᱫᱟᱱ ᱛᱤᱠᱤᱱ ᱫᱚ ᱟᱫᱚ ᱢᱮᱱᱟᱜ ᱠᱤᱱ ᱜᱮᱭᱟ? ᱠᱟᱞᱭᱟᱱ, ᱢᱮᱱᱟᱜ ᱠᱤᱱ ᱜᱮᱭᱟ᱾ ᱨᱟᱡᱽᱢᱟᱞ ᱚᱰᱚᱠ ᱦᱮᱡ ᱠᱟᱛᱮ, ᱟᱢ ᱫᱚ ᱚᱠᱚᱭ? ᱠᱟᱞᱭᱟᱱ, ᱤᱧ ᱫᱚ ᱵᱤᱫᱩ ᱵᱚᱠᱚᱛ ᱠᱟᱞᱭᱟᱱ᱾ ᱨᱟᱡᱽᱢᱟᱞ, ᱦᱚᱸ, ᱱᱤᱛ ᱫᱩᱧ ᱩᱨᱩᱢ ᱠᱮᱫ ᱢᱮᱭᱟ᱾ ᱢᱟᱹᱡᱷᱤ ᱜᱚᱢᱠᱮ, ᱱᱩᱭ ᱫᱚ ᱵᱮᱥ ᱦᱚᱲ ᱫᱚᱭ ᱵᱟᱝ ᱠᱟᱱᱟ᱾ ᱱᱩᱭ ᱫᱚ ᱢᱤᱫᱴᱟᱝ ᱯᱷᱟᱹᱥᱤ ᱟᱨᱟᱣ ᱡᱷᱟᱹᱞᱤᱜᱟᱜ ᱦᱚᱲ᱾ ᱱᱩᱭ ᱜᱮ ᱟᱵᱚ ᱵᱩᱜᱤ ᱵᱩᱜᱤ ᱦᱚᱲᱮ ᱱᱮᱭᱟᱣ ᱚᱪᱚ ᱟᱠᱟᱫ ᱵᱚᱱᱟ᱾ ᱱᱚᱝᱠᱟᱱ ᱯᱷᱟᱹᱥᱤ ᱟᱨᱟᱣ ᱡᱷᱟᱹᱞᱤᱜᱟᱜ ᱦᱚᱲᱟᱜ ᱠᱟᱛᱷᱟ ᱫᱚ ᱟᱞᱚᱢ ᱟᱸᱡᱚᱢᱟ᱾ ᱠᱟᱞᱭᱟᱱ, ᱪᱮᱫ ᱮᱢ ᱢᱮᱱᱮᱫᱼᱟ? ᱤᱧ ᱯᱷᱟᱹᱥᱤ ᱟᱨᱟᱣ ᱡᱷᱟᱹᱞᱤᱜᱟᱜ ᱦᱚᱲ? ᱤᱧᱟᱜ ᱠᱟᱛᱷᱟ ᱵᱟᱭ ᱟᱸᱡᱚᱢᱟ? ᱟᱢ ᱵᱟᱹᱭᱢᱚᱱ ᱥᱩᱜ ᱰᱟᱹᱠᱩ, ᱱᱟᱰᱮᱢ ᱯᱮᱲᱟᱜ ᱠᱟᱱᱟ ᱟᱢ ᱯᱮᱲᱟᱜ ᱨᱮᱭᱟᱜ ᱯᱷᱤᱠᱤᱨ ᱫᱚ ᱵᱟᱹᱧ ᱵᱟᱰᱟᱭ ᱛᱮ? ᱱᱩᱠᱩᱢ ᱥᱩᱜ ᱡᱚᱢ ᱠᱚ ᱞᱟᱹᱜᱤᱫ ᱵᱟᱝ? ᱢᱟᱹᱡᱷᱤ ᱜᱚᱢᱠᱮ, ᱵᱩᱜᱤᱭᱟᱜ ᱮᱢ ᱨᱤᱠᱟᱹᱭᱮᱫ ᱠᱷᱟᱱ ᱱᱩᱠᱩ ᱥᱟᱶ ᱦᱩᱧᱟᱹ ᱟᱞᱚᱢ ᱯᱮᱲᱟᱜᱼᱟ᱾ ᱨᱟᱡᱽᱢᱟᱞ, ᱛᱚᱞᱮ ᱯᱮ, ᱛᱚᱞᱮ ᱯᱮ, ᱱᱩᱭ ᱫᱚ ᱵᱮᱥ ᱦᱚᱲ ᱫᱚᱭ ᱵᱟᱝ ᱠᱟᱱᱟ᱾ ᱢᱟᱹᱡᱷᱤ ᱜᱚᱢᱠᱮ, ᱱᱩᱭᱟᱜ ᱠᱟᱛᱷᱟᱢ ᱵᱩᱡᱷᱟᱹᱣᱮᱜᱼᱟ? ᱱᱩᱭ ᱫᱚ ᱟᱢᱮ ᱛᱟᱞᱟ ᱴᱟᱺᱰᱤ ᱚᱪᱚ ᱢᱮ ᱞᱟᱹᱜᱤᱫ᱾ ᱦᱤᱠᱤᱢ, ᱴᱷᱤᱠ ᱜᱮ, ᱡᱟᱦᱟᱸ ᱞᱮᱠᱟᱛᱮ ᱵᱤᱫᱩ ᱪᱟᱸᱫᱟᱱ ᱠᱤᱱ ᱵᱚᱞᱚ ᱞᱮᱱᱠᱷᱟᱱ ᱵᱤᱫᱩ ᱱᱟᱦᱟᱜ ᱮ ᱡᱟᱶᱟᱭ ᱜᱚᱢᱠᱮᱜᱼᱟ, ᱩᱱᱤ ᱟᱡᱟᱜ ᱟᱹᱭᱫᱟᱹᱨᱤ ᱪᱟᱞᱟᱣᱟ, ᱮᱱᱠᱷᱟᱱ ᱜᱮ ᱱᱟᱦᱟᱜ ᱟᱢ ᱫᱚᱢ ᱛᱟᱞᱟ ᱴᱟᱺᱰᱤᱜᱼᱟ᱾ ᱡᱤᱛᱨᱟᱹᱭ, ᱴᱷᱤᱠ ᱜᱮ, ᱪᱟᱸᱫᱟᱱ ᱱᱩᱭ ᱜᱮᱭ ᱟᱺᱰᱤᱡ ᱤᱫᱤ ᱞᱮᱫᱮᱭᱟ, ᱱᱩᱭ ᱦᱚᱸ ᱛᱚᱞᱮ ᱯᱮ, ᱛᱟᱭᱱᱚᱢ ᱛᱮᱵᱚ ᱵᱤᱪᱟᱹᱨᱟ᱾ ᱜᱩᱢᱫᱟᱹ ᱮᱢᱟᱱ ᱠᱚᱲᱟ ᱠᱚ ᱠᱟᱞᱭᱟᱱ ᱠᱚ ᱛᱚᱞᱮ ᱠᱟᱱᱟ᱾ ᱠᱟᱞᱭᱟᱱ, ᱛᱚᱞᱤᱧ ᱯᱮ, ᱛᱚᱞ ᱫᱚ ᱵᱟᱹᱧ ᱵᱚᱛᱚᱨᱚᱜ ᱠᱟᱱᱟ᱾ ᱤᱠᱷᱟᱹᱱ ᱤᱱᱟᱹᱜ ᱛᱮᱜᱮ ᱠᱟᱞᱭᱟᱱ ᱛᱤ ᱨᱮᱠᱚ ᱛᱚᱞ ᱜᱚᱫ ᱠᱮᱫᱮᱭᱟ᱾ ᱥᱟᱹᱨᱤᱜᱮ ᱵᱤᱫᱩ ᱪᱟᱸᱫᱟᱱ ᱛᱤᱠᱤᱱ ᱢᱮᱱᱟᱜ ᱠᱤᱱ ᱠᱷᱟᱱ, ᱥᱟᱹᱨᱤᱜᱮ ᱩᱱᱠᱤᱱᱟᱜ ᱨᱚᱲ ᱥᱟᱹᱨᱤᱜᱮ ᱠᱷᱟᱱ, ᱱᱚᱣᱟ ᱛᱚᱞ ᱫᱚ ᱵᱟᱭ ᱛᱟᱦᱮᱱᱟ, ᱟᱡ ᱛᱮᱜᱮ ᱛᱚᱯᱟᱜ ᱜᱚᱫᱚᱜᱼᱟ᱾ ᱱᱤᱭᱟᱹ ᱛᱟᱭᱚᱢ ᱵᱚ ᱧᱮᱞᱟ 42 ᱡᱚᱠᱷᱮᱡ᱾ ᱱᱚᱣᱟ ᱫᱚ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱢᱩᱪᱟᱹᱫ ᱡᱚᱠᱷᱮᱡ ᱠᱟᱱᱟ᱾ ᱪᱟᱹᱭᱜᱟᱲ ᱢᱟᱹᱡᱷᱤ ᱟᱨ ᱱᱟᱭᱱᱚ ᱛᱤᱠᱤᱱ ᱠᱤᱱ ᱵᱟᱯᱞᱟᱭᱮᱱᱟ᱾ ᱟᱫᱚ ᱩᱱᱠᱤᱱ ᱵᱟᱹᱦᱩ ᱡᱟᱶᱟᱭ ᱡᱟᱦᱮᱨ ᱨᱮ ᱵᱚᱸᱜᱟ ᱴᱷᱮᱱ ᱠᱚ ᱡᱚᱦᱟᱨ ᱚᱪᱚᱭᱮᱫ ᱠᱤᱱᱟ᱾ ᱩᱱ ᱡᱚᱦᱚᱜ ᱡᱟᱦᱮᱨ ᱨᱮ ᱯᱷᱟᱹᱛᱩ ᱱᱟᱭᱠᱮ ᱟᱨ ᱢᱤᱫ ᱦᱚᱲ ᱠᱤᱱ ᱫᱩᱲᱩᱵ ᱟᱠᱟᱱᱟ᱾ ᱵᱟᱦᱟ ᱦᱤᱥᱤᱨ ᱠᱤᱱ ᱵᱟᱪᱷᱟᱣ ᱵᱟᱲᱟᱭᱮᱫᱼᱟ᱾ ᱵᱩᱰᱷᱟᱹᱱ ᱚᱸᱰᱮ ᱥᱮᱴᱮᱨ ᱠᱟᱛᱮ, "ᱪᱮᱞᱮ ᱱᱟᱭᱠᱮ ᱵᱟᱵᱟ, ᱵᱟᱯᱞᱟ ᱫᱚ ᱦᱩᱭᱮᱱᱟ?" ᱯᱷᱟᱹᱛᱩ, "ᱦᱩᱭᱮᱱᱟ᱾" ᱵᱩᱰᱷᱟᱹᱱ, "ᱟᱫᱚ ᱵᱚᱸᱜᱟ ᱡᱟᱦᱮᱨ ᱠᱚ ᱦᱤᱡᱩᱜ ᱞᱟᱹᱜᱤᱫ?" ᱯᱷᱟᱹᱛᱩ, "ᱦᱳᱭ, ᱨᱩ ᱟᱸᱡᱚᱢᱮᱱᱟ᱾" ᱵᱩᱰᱷᱟᱹᱱ, "ᱦᱟᱯᱮ, ᱚᱸᱰᱮ ᱠᱷᱚᱱ ᱜᱤᱧ ᱧᱮᱞ ᱟᱹᱜᱩ ᱠᱚᱣᱟ᱾" ᱠᱚᱲᱟ ᱠᱚ ᱫᱤᱱᱤᱧ ᱫᱟᱜ ᱨᱩ ᱨᱩ ᱛᱮ, ᱠᱩᱲᱤ ᱠᱚᱫᱚ ᱮᱱᱮᱡ ᱟᱛᱮ ᱵᱟᱹᱦᱩ ᱡᱟᱶᱟᱭ ᱠᱚ ᱟᱹᱭᱩᱨ ᱥᱮᱴᱮᱨᱮᱫ ᱠᱤᱱᱟ᱾ ᱵᱚᱸᱜᱟ ᱫᱟᱨᱮ ᱵᱮᱲᱦᱟᱭ ᱮᱱᱮᱡ ᱟᱛᱮ ᱯᱮ ᱫᱷᱟᱣ ᱠᱚ ᱟᱹᱪᱩᱨᱮᱱᱟ᱾ ᱟᱫᱚ ᱵᱟᱹᱦᱩ ᱡᱟᱶᱟᱭ ᱠᱤᱱ ᱫᱚ ᱦᱚᱲ ᱛᱟᱞᱟᱨᱮ ᱵᱚᱸᱜᱟ ᱫᱟᱨᱮ ᱛᱟᱞᱟ ᱨᱮᱠᱤᱱ ᱛᱤᱸᱜᱩᱭᱮᱱᱟ᱾ ᱩᱱ ᱡᱚᱦᱚᱜ ᱠᱩᱲᱤ ᱠᱚᱫᱚ ᱠᱚ ᱥᱮᱨᱮᱧᱮᱜᱼᱟ᱾ ᱱᱮᱦᱚᱨ ᱫᱚᱝ᱾ ᱡᱟᱦᱮᱨ ᱛᱟᱞᱟᱨᱮ ᱡᱟᱦᱮᱨ ᱵᱚᱸᱜᱟ ᱠᱚ ᱡᱚᱦᱟᱨ ᱛᱟᱹᱞᱤᱧ ᱫᱮᱱ ᱱᱟᱛᱟᱝ ᱠᱟᱜ ᱯᱮ᱾ ᱵᱟᱦᱟ ᱥᱤᱸᱫᱩᱨ ᱞᱤᱧ ᱮᱯᱮᱢᱮᱱᱟ, ᱮᱛᱚᱢ ᱠᱚᱧᱮ ᱞᱤᱧ ᱥᱟᱯᱟᱵ ᱮᱱᱟ, ᱡᱤᱣᱤ ᱛᱟᱹᱞᱤᱧ ᱫᱮ ᱜᱚᱴᱟ ᱠᱟᱜ ᱯᱮ᱾ ᱟᱨ ᱠᱩᱲᱤ ᱠᱚ ᱚᱱᱟ ᱠᱚ ᱛᱮᱞᱟᱭᱮᱜᱼᱟ᱾ ᱩᱱᱫᱚ ᱵᱟᱹᱦᱩ ᱡᱟᱶᱟᱭ ᱠᱤᱱ ᱵᱚᱸᱜᱟ ᱴᱷᱮᱱ ᱠᱤᱱ ᱜᱚᱰ ᱠᱮᱜᱼᱟ᱾ ᱱᱟᱭᱠᱮ ᱵᱟᱦᱟᱭ ᱪᱟᱞᱟᱫ ᱠᱤᱱᱟ, ᱵᱟᱹᱦᱩ ᱡᱟᱶᱟᱭ ᱠᱤᱱ ᱱᱟᱭᱠᱮ ᱠᱤᱱ ᱜᱚᱰ ᱟᱫᱮᱭᱟ ᱟᱫᱚ ᱟᱹᱠᱤᱱ ᱟᱹᱠᱤᱱ ᱵᱟᱦᱟ ᱠᱤᱱ ᱨᱮᱯᱮᱵᱮᱫ ᱮᱱᱟ ᱟᱨ ᱠᱤᱱ ᱡᱚᱯᱚᱦᱟᱨ ᱮᱱᱟ᱾ ᱠᱩᱲᱤ ᱠᱚ ᱟᱨᱦᱚᱸ ᱡᱳᱨ ᱛᱮᱫ ᱠᱚ ᱥᱮᱨᱮᱧᱮᱜᱼᱟ ᱫᱚᱝ᱾ ᱦᱚᱨ ᱰᱟᱦᱟᱨ ᱨᱮᱭᱟᱜ ᱦᱚᱭ ᱥᱤᱛᱩᱝ ᱮᱢᱟᱱ ᱱᱚᱣᱟ ᱡᱤᱣᱤ ᱛᱮ ᱫᱟᱨᱟᱢ ᱠᱚᱜ ᱢᱟ᱾ ᱱᱚᱣᱟ ᱚᱛᱮᱛ ᱛᱮ ᱦᱤᱡᱩᱜ ᱨᱮᱭᱟᱜ ᱢᱟᱹᱱᱢᱤ ᱦᱚᱯᱚᱱᱟᱜ ᱚᱠᱟ ᱞᱟᱹᱠᱛᱤ ᱥᱟᱶᱟᱨ ᱛᱮ ᱵᱟᱲᱮ ᱜᱮᱞᱮ ᱠᱚᱜ ᱢᱟ᱾ ᱵᱟᱹᱦᱩ ᱡᱟᱶᱟᱭ ᱠᱤᱱ ᱟᱫᱚ ᱱᱟᱭᱠᱮ ᱴᱷᱮᱱ ᱠᱷᱚᱱ ᱮᱦᱚᱵ ᱠᱟᱛᱮ ᱦᱚᱲ ᱠᱚ ᱥᱮᱫ ᱠᱤᱱ ᱜᱚᱰ ᱤᱫᱤᱭᱮᱜᱼᱟ᱾ ᱩᱱᱫᱚ ᱠᱩᱲᱤ ᱠᱚ ᱟᱨᱦᱚᱸ ᱮᱴᱟᱜᱟᱜ ᱠᱚ ᱥᱮᱨᱮᱧᱮᱜᱼᱟ᱾ ᱮᱴᱮᱡ ᱫᱚᱝ᱾ ᱨᱮᱸᱜᱮᱡ ᱛᱮᱛᱟᱝ ᱡᱚᱦᱚᱜ, ᱞᱟᱸᱜᱟ ᱦᱟᱹᱥᱩ ᱡᱚᱦᱚᱜ, ᱫᱩᱠ ᱛᱟᱞᱟ ᱠᱚᱛᱤᱧ ᱚᱛᱟ ᱞᱮᱱᱟ᱾ ᱡᱤᱣᱤ ᱛᱩᱞᱩᱡ ᱱᱤᱛ ᱫᱚ ᱜᱟᱛᱮᱭ ᱛᱤᱸᱜᱩᱭᱮᱱᱟ, ᱫᱩᱠ ᱡᱟᱞᱟ ᱟᱫᱚᱧ ᱨᱟᱣᱟᱞ ᱛᱤᱧᱟ᱾ ᱡᱳᱲ ᱛᱮᱫ᱾ ᱵᱷᱟᱹᱵᱤᱧ ᱵᱩᱡᱷᱟᱹᱣ ᱡᱚᱦᱚᱜ, ᱞᱟᱸᱫᱟ ᱥᱟᱱᱟᱧ ᱡᱚᱦᱚᱜ, ᱠᱷᱟᱹᱞᱤ ᱠᱷᱟᱹᱞᱤᱧ ᱞᱟᱸᱫᱟ ᱜᱤᱰᱤ ᱞᱮᱫᱼᱟ᱾ ᱵᱷᱟᱵᱽ ᱟᱛᱟᱝ ᱟᱫᱚ ᱜᱟᱛᱮ ᱡᱚᱲᱟᱣᱮᱱᱟ, ᱞᱟᱸᱫᱟ ᱛᱟᱨᱟ ᱟᱫᱚᱭ ᱛᱮᱞᱟ ᱟᱹᱧᱟ᱾ ᱟᱫᱚ ᱵᱟᱹᱦᱩ ᱡᱟᱶᱟᱭ ᱦᱚᱸᱠᱤᱱ ᱡᱚᱦᱟᱨ ᱯᱩᱨᱟᱹᱣ ᱠᱮᱫᱼᱟ᱾ ᱜᱩᱢᱫᱟᱹ ᱠᱟᱞᱭᱟᱱ ᱥᱟᱵ ᱟᱹᱜᱩ ᱠᱟᱛᱮ, "ᱢᱟᱹᱡᱷᱤ ᱜᱚᱢᱠᱮ, ᱱᱩᱭ ᱯᱩᱪᱩᱡ ᱠᱟᱛᱮ ᱧᱤᱨ ᱠᱟᱱ ᱛᱟᱦᱮᱸ ᱠᱟᱱᱟ᱾" ᱨᱟᱡᱽᱢᱟᱞ, "ᱚᱠᱚᱭ ᱨᱟᱲᱟ ᱠᱮᱫᱮᱭᱟ?" ᱜᱩᱢᱫᱟᱹ, "ᱤᱫᱩᱪᱚ᱾" ᱨᱟᱡᱽᱢᱟᱞ, "ᱚᱠᱚᱭ ᱨᱟᱲᱟ ᱠᱮᱫ ᱢᱮᱭᱟ?" ᱠᱟᱞᱭᱟᱱ, "ᱟᱡ ᱛᱮᱜᱮ ᱨᱟᱲᱟᱭᱮᱱᱟ, ᱚᱱᱟᱛᱤᱧ ᱦᱮᱡ ᱡᱚᱝ ᱠᱟᱱᱟ᱾" ᱨᱟᱡᱽᱢᱟᱞ, "ᱦᱮᱸ, ᱟᱡ ᱛᱮᱜᱮ ᱨᱟᱲᱟᱭᱮᱱᱟ? ᱜᱩᱢᱫᱟᱹ, ᱫᱮᱞᱟ ᱵᱚᱱ, ᱱᱩᱭ ᱫᱚ ᱥᱟᱵ ᱤᱫᱤᱭᱮᱢ᱾ ᱱᱩᱭᱟᱜ ᱫᱚ ᱵᱷᱟᱹᱜᱤ ᱞᱮᱠᱟ ᱵᱚ ᱵᱤᱪᱟᱹᱨ ᱠᱟᱜᱼᱟ᱾ ᱩᱦ, ᱠᱷᱮᱪᱲᱟᱜ ᱠᱟᱱᱟᱭ᱾ ᱜᱩᱢᱫᱟᱹ, ᱵᱷᱟᱹᱜᱤ ᱞᱮᱠᱟ ᱥᱟᱵᱮ ᱢᱮ᱾ ᱠᱚᱲᱟ ᱠᱚ ᱢᱟ ᱟᱯᱮ ᱫᱚ ᱟᱯᱮᱭᱟᱜ ᱠᱟᱹᱢᱤ ᱯᱮ᱾" ᱨᱚᱲ ᱟᱸᱡᱚᱢᱮᱱᱟ, "ᱟᱭᱳ ᱠᱚ, ᱵᱟᱵᱟ ᱠᱚ, ᱟᱹᱞᱤᱧ ᱵᱤᱫᱩ ᱪᱟᱸᱫᱟᱱ ᱢᱮᱱᱟᱜ ᱞᱤᱧ ᱜᱮᱭᱟ᱾ ᱠᱟᱞᱭᱟᱱ ᱵᱤᱱ ᱫᱚᱥ ᱦᱚᱲ ᱟᱲᱟᱜ ᱠᱟᱭ ᱯᱮ᱾" ᱦᱚᱲ ᱠᱚ, "ᱦᱮᱸ, ᱵᱤᱫᱩ ᱪᱟᱸᱫᱟᱱ ᱢᱮᱱᱟᱜ ᱠᱤᱱ ᱜᱮᱭᱟ? ᱦᱟᱹᱱᱠᱤᱱ, ᱩᱱᱠᱤᱱ ᱜᱮ ᱱᱚᱛᱮ ᱜᱮᱠᱤᱱ ᱦᱤᱡᱩᱜ ᱠᱟᱱᱟ᱾" ᱟᱫᱚ ᱡᱚᱛᱚ ᱠᱚ ᱠᱚᱭᱚᱜ ᱟᱠᱟᱫᱼᱟ᱾ ᱱᱟᱭᱱᱚ, ᱵᱮᱨᱮᱫ ᱠᱟᱛᱮ, "ᱟᱨ ᱪᱮᱠᱟ ᱵᱟᱲᱟ ᱜᱚᱫ ᱠᱟᱛᱮ ᱪᱚ, ᱤᱧ ᱫᱚ ᱱᱚᱰᱮ ᱫᱚ ᱚᱦᱚᱧ ᱛᱟᱦᱮᱸ ᱠᱚᱜᱼᱟ᱾ ᱵᱤᱫᱩ ᱪᱟᱸᱫᱟᱱ ᱛᱤᱠᱤᱱ ᱫᱚ ᱵᱟᱝ ᱥᱟᱦᱟᱣᱤᱧᱟ᱾ ᱤᱧ ᱫᱚ ᱨᱟᱲᱟ ᱠᱟᱹᱧ ᱯᱮ, ᱦᱚᱲᱢᱚ ᱛᱤᱧ ᱞᱚᱜ ᱠᱟᱱᱟ᱾" ᱢᱟᱹᱡᱷᱤ ᱫᱚ ᱱᱟᱭᱱᱚᱭ ᱥᱟᱵ ᱜᱚᱫ ᱠᱮᱫᱮᱭᱟ᱾ ᱦᱟᱲᱟᱢ ᱢᱟᱹᱡᱷᱤ, "ᱦᱮᱸ, ᱪᱮᱫ ᱯᱮ ᱪᱮᱠᱟ ᱜᱚᱫᱚᱜ ᱠᱟᱱᱟ?" ᱡᱚᱛᱚ ᱠᱚ ᱦᱟᱦᱟᱲᱟ ᱜᱚᱫ ᱮᱱᱟ᱾ ᱨᱟᱡᱽᱢᱟᱞ, "ᱵᱟᱵᱟ, ᱠᱟᱛᱷᱟ ᱩᱰᱤ ᱫᱚᱲ ᱵᱟᱹᱲᱤᱡᱚᱜ ᱠᱟᱱᱟ, ᱵᱤᱫᱩ ᱪᱟᱸᱫᱟᱱ ᱛᱤᱠᱤᱱ ᱞᱟᱜᱟ ᱫᱟᱨᱟᱢ ᱠᱤᱱ ᱯᱮ᱾" ᱱᱟᱭᱱᱚ, "ᱩᱦ, ᱟᱲᱟᱜ ᱠᱟᱹᱧ ᱯᱮ᱾ ᱠᱚᱸᱰᱮᱞ, ᱟᱲᱟᱜ ᱠᱟᱹᱧ ᱯᱮ᱾ ᱡᱤᱛᱨᱟᱹᱭ, ᱠᱚᱲᱟ ᱠᱚ ᱫᱩ ᱫᱟᱹᱲ ᱯᱮ, ᱵᱤᱫᱩ ᱪᱟᱸᱫᱟᱱ ᱛᱤᱠᱤᱱ ᱟᱞᱚ ᱯᱮ ᱦᱮᱡ ᱚᱪᱚᱣᱟᱠᱤᱱᱟ᱾ ᱨᱟᱡᱽᱢᱟᱞ, ᱦᱟᱱᱛᱮ ᱞᱟᱜᱟ ᱯᱷᱟᱨᱟᱠ ᱩᱛᱟᱹᱨ ᱠᱟᱹᱠᱤᱱ ᱯᱮ᱾ ᱩᱱᱠᱤᱱ ᱵᱮᱥ ᱦᱚᱲ ᱫᱚᱠᱤᱱ ᱵᱟᱝ ᱠᱟᱱᱟ, ᱩᱱᱠᱤᱱ ᱫᱚᱠᱤᱱ ᱵᱟᱹᱭᱨᱤ ᱠᱟᱱᱟ᱾ ᱫᱩ ᱞᱚᱜᱚᱱ ᱫᱟᱹᱲ ᱯᱮ᱾ ᱠᱚᱲᱟ ᱠᱚ ᱫᱟᱹᱲ ᱠᱮᱜᱼᱟ, ᱠᱟᱞᱭᱟᱱ ᱦᱚᱸᱭ ᱫᱟᱹᱲ ᱠᱮᱜᱼᱟ᱾ ᱢᱟᱱᱜᱟᱲ ᱢᱟᱹᱡᱷᱤ, ᱪᱟᱹᱭᱜᱟᱲ ᱢᱟᱹᱡᱷᱤ, ᱱᱟᱭᱱᱚ, ᱦᱟᱲᱟᱢ ᱢᱟᱹᱡᱷᱤ, ᱱᱟᱭᱠᱮ ᱟᱨ ᱠᱩᱲᱤ ᱠᱚ ᱛᱟᱦᱮᱸᱭᱮᱱᱟ᱾ ᱦᱟᱲᱟᱢ ᱢᱟᱹᱡᱷᱤ, ᱤᱧ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱪᱤᱠᱟᱹ ᱟᱠᱟᱱᱟ? ᱨᱟᱡᱽᱢᱟᱞ, ᱮ ᱦᱳ, ᱩᱱᱠᱤᱱ ᱫᱚᱠᱤᱱ ᱟᱵᱚᱨᱤᱱ ᱵᱟᱹᱭᱨᱤ ᱠᱟᱱᱟ᱾ ᱩᱱᱠᱤᱱ ᱥᱟᱶ ᱟᱵᱚᱣᱟᱜ ᱠᱟᱛᱷᱟ ᱵᱟᱝ ᱜᱟᱯᱟᱱᱟ᱾ ᱩᱱᱠᱤᱱ ᱫᱚ ᱟᱵᱚ ᱠᱤᱱ ᱵᱟᱹᱲᱤᱡ ᱵᱚᱱ ᱞᱟᱹᱜᱤᱫ ᱠᱤᱱ ᱦᱤᱡᱩᱜ ᱠᱟᱱᱟ᱾ ᱱᱚᱰᱮ ᱦᱚᱸ ᱵᱟᱵᱚ ᱛᱟᱦᱮᱱᱟ᱾ ᱫᱮᱞᱟ ᱵᱚ, ᱱᱤᱝᱠᱟᱹ ᱛᱮᱜᱮ ᱵᱚ ᱥᱮᱱᱚᱜᱼᱟ᱾ ᱠᱩᱲᱤ ᱠᱚ, ᱫᱮᱞᱟ ᱵᱚ, ᱟᱯᱮ ᱦᱚᱸ ᱥᱮᱱᱚᱜ ᱯᱮ᱾ ᱱᱟᱭᱱᱚ ᱥᱮᱫ, ᱢᱟᱹᱭ, ᱢᱟ ᱵᱮᱨᱮᱫ ᱢᱮ᱾ ᱡᱟᱶᱟᱭ ᱜᱚᱢᱠᱮ, ᱫᱮᱞᱟ ᱵᱚᱱ, ᱱᱚᱰᱮ ᱫᱚ ᱵᱟᱵᱚᱱ ᱛᱟᱦᱮᱱᱟ᱾ ᱯᱷᱟᱹᱛᱩ, ᱠᱟᱹᱴᱤᱡ ᱛᱟᱞᱟᱝ ᱠᱟᱹᱢᱤ ᱛᱟᱦᱮᱸᱭᱮᱱ ᱫᱚ᱾ ᱨᱟᱡᱽᱢᱟᱞ, ᱦᱚᱸ, ᱚᱱᱟ ᱫᱚ ᱛᱟᱦᱮᱸ ᱦᱟᱱᱛᱟᱲᱚᱜ ᱨᱮᱦᱚᱸ᱾ ᱦᱟᱲᱟᱢ ᱢᱟᱹᱡᱷᱤ, ᱫᱩ ᱮᱱᱠᱷᱟᱱ ᱜᱩᱥᱟᱹᱣ ᱦᱟᱱᱛᱟᱲᱚᱜ ᱯᱮ᱾ ᱟᱫᱚ ᱢᱟᱱᱜᱟᱲ ᱢᱟᱹᱡᱷᱤ, ᱪᱟᱹᱭᱜᱟᱲ ᱢᱟᱹᱡᱷᱤ ᱟᱨ ᱱᱟᱭᱱᱚ ᱛᱮᱠᱚ ᱫᱚᱠᱚ ᱥᱮᱱ ᱮᱱᱟ᱾ ᱠᱩᱲᱤ ᱠᱚ, ᱦᱟᱯᱮ ᱟᱞᱮ ᱫᱚᱞᱮ ᱧᱮᱞ ᱞᱮᱠᱚ ᱜᱮ᱾ ᱦᱟᱲᱟᱢ ᱢᱟᱹᱡᱷᱤ, ᱠᱟᱛᱷᱟ ᱢᱟ ᱦᱟᱦᱟᱲᱟ ᱜᱮ ᱟᱴᱠᱟᱨᱚᱜ ᱠᱟᱱᱟ᱾ ᱪᱟᱸᱫᱟᱱ ᱢᱟᱹᱭ ᱦᱚᱸ ᱟᱨ ᱵᱤᱫᱩ ᱦᱚᱸ ᱵᱟᱱᱟ ᱦᱚᱲ ᱜᱮ ᱢᱮᱱᱟᱜ ᱠᱤᱱ ᱜᱮᱭᱟ᱾ ᱟᱨᱦᱚᱸ ᱱᱩᱭ ᱦᱚᱸ ᱩᱱᱠᱤᱱ ᱧᱮᱞᱛᱮ ᱦᱮᱪᱠᱟ ᱜᱚᱫ ᱮᱱᱟ᱾ ᱚᱠᱟ ᱪᱚ ᱪᱮᱫ ᱪᱚ ᱵᱟᱭ ᱜᱟᱱ ᱟᱠᱟᱱ ᱜᱮᱭᱟ᱾ ᱯᱷᱟᱹᱛᱩ, ᱚᱱᱠᱟ ᱜᱮ ᱟᱴᱠᱟᱨᱚᱜ ᱠᱟᱱᱟ᱾ ᱠᱩᱲᱤ ᱠᱚ, ᱦᱟᱹᱱᱠᱩ ᱵᱟᱠᱚ ᱮᱥᱮᱫ ᱫᱟᱲᱮᱭᱟᱠᱤᱱ ᱠᱟᱱᱟ, ᱱᱚᱛᱮ ᱜᱮᱠᱤᱱ ᱦᱤᱡᱩᱜ ᱠᱟᱱ ᱜᱮᱭᱟ᱾ ᱠᱚᱭᱚᱜ᱾ ᱦᱟᱲᱟᱢ ᱢᱟᱹᱡᱷᱤ, ᱩᱸᱦ, ᱵᱚᱦᱚᱜ ᱪᱟᱯᱩ ᱠᱟᱛᱮ, ᱚᱠᱟ ᱫᱚᱢ ᱵᱮᱥᱟ, ᱚᱠᱟ ᱫᱚ ᱵᱟᱝᱟ᱾ ᱩᱱᱠᱤᱱ ᱮᱢ ᱦᱮᱡ ᱚᱪᱚᱣᱟᱠᱤᱱ ᱠᱷᱟᱱ ᱱᱩᱠᱤᱱ ᱵᱟᱹᱠᱤᱱ ᱜᱟᱯᱟᱱ ᱠᱟᱱᱟ᱾ ᱩᱱᱠᱤᱱ ᱦᱚᱸ ᱵᱟᱢ ᱦᱮᱡ ᱚᱪᱚᱣᱟᱠᱤᱱ ᱠᱷᱟᱱ ᱩᱱᱠᱤᱱ ᱵᱚ ᱛᱟᱞᱟ ᱴᱟᱺᱰᱤ ᱚᱪᱚᱭᱮᱫ ᱠᱤᱱᱟ᱾ ᱩᱸᱦ, ᱠᱟᱛᱷᱟ ᱫᱚ ᱟᱹᱰᱤ ᱵᱟᱝ ᱴᱷᱤᱠ ᱮᱱ ᱜᱮᱭᱟ᱾ ᱵᱚᱦᱚᱜ ᱪᱟᱯᱩ ᱠᱟᱛᱮ ᱫᱩᱲᱩᱵ᱾ ᱠᱩᱲᱤ ᱠᱚ, ᱥᱮᱴᱮᱨᱮᱱᱟ ᱠᱚ, ᱥᱮᱴᱮᱨᱮᱱᱟ ᱠᱚ, ᱫᱮᱞᱟ ᱵᱚ ᱧᱮᱞ ᱠᱚᱣᱟ᱾ ᱫᱟᱹᱲ᱾ ᱨᱟᱡᱽᱢᱟᱞ ᱫᱟᱹᱲ ᱨᱩᱣᱟᱹᱲ ᱠᱟᱛᱮ, ᱮ, ᱪᱟᱵᱟ ᱠᱮᱫ ᱵᱚᱱᱟ ᱠᱤᱱ᱾ ᱦᱚᱲ ᱥᱮᱫ ᱮᱥᱮᱫ ᱠᱤᱱ ᱯᱮ, ᱮᱥᱮᱫ ᱠᱤᱱ ᱯᱮ, ᱱᱚᱛᱮ ᱟᱞᱚ ᱯᱮ ᱦᱮᱡ ᱚᱪᱚ ᱟᱹᱠᱤᱱᱟ᱾ ᱵᱤᱫᱩ ᱪᱟᱸᱫᱟᱱ ᱤᱱᱟᱹ ᱛᱟᱭᱚᱢ ᱛᱮ ᱟᱨ ᱡᱚᱛᱚ ᱠᱚ ᱦᱮᱡ ᱮᱱᱟ᱾ ᱪᱟᱸᱫᱟᱱ, ᱟᱭᱳ ᱠᱚ, ᱵᱟᱵᱟ ᱠᱚ, ᱟᱯᱮ ᱟᱸᱡᱚᱢ ᱞᱮᱯᱮ᱾ ᱡᱚᱛᱚ ᱠᱚ ᱛᱤᱸᱜᱩ ᱦᱟᱹᱯᱤ ᱜᱚᱫ ᱮᱱᱟ᱾ ᱟᱹᱞᱤᱧ ᱠᱚᱝᱠᱟ ᱠᱚᱝᱠᱤ ᱠᱤᱱ ᱟᱹᱰᱤ ᱫᱤᱱ ᱠᱟᱛᱮ ᱛᱮᱦᱮᱧ ᱵᱚᱲᱦᱮ ᱜᱮᱞᱤᱧ ᱦᱮᱡ ᱧᱟᱢ ᱠᱮᱫ ᱯᱮᱭᱟ᱾ ᱟᱹᱞᱤᱧ ᱫᱚ ᱵᱮᱥ ᱦᱚᱲ ᱫᱚᱞᱤᱧ ᱵᱟᱝ ᱠᱟᱱᱟ᱾ ᱟᱯᱮ ᱞᱤᱧ ᱞᱟᱡᱟ ᱯᱟᱲᱟᱣ ᱚᱪᱚ ᱟᱠᱟᱫ ᱯᱮᱭᱟ᱾ ᱟᱯᱮ ᱞᱤᱧ ᱵᱟᱹᱲᱤᱡ ᱚᱪᱚᱭᱮᱫ ᱯᱮᱭᱟ᱾ ᱟᱹᱞᱤᱧ ᱫᱚ ᱦᱤᱨᱠᱟᱹ ᱟᱹᱞᱤᱧ ᱯᱮ᱾ ᱟᱹᱞᱤᱧ ᱫᱚ ᱟᱹᱲᱤᱥ ᱟᱹᱞᱤᱧ ᱯᱮ᱾ ᱟᱹᱞᱤᱧ ᱫᱚ ᱞᱟᱜᱟ ᱫᱟᱨᱟᱢ ᱞᱤᱧ ᱯᱮ᱾ ᱚᱱᱟ ᱞᱟᱹᱜᱤᱫ ᱫᱚ ᱪᱮᱫ ᱦᱚᱸ ᱵᱟᱹᱞᱤᱧ ᱢᱮᱱ ᱮᱫᱟ᱾ ᱢᱮᱱᱫᱚ ᱟᱹᱞᱤᱧ ᱫᱚᱞᱤᱧ ᱠᱚᱝᱠᱟ ᱠᱚᱝᱠᱤ ᱨᱮᱦᱚᱸ ᱟᱹᱛᱩ ᱫᱤᱥᱚᱢ ᱫᱚ ᱚᱦᱚᱞᱤᱧ ᱵᱟᱹᱜᱤ ᱠᱮᱭᱟ᱾ ᱟᱹᱛᱩ ᱫᱤᱥᱚᱢ ᱞᱟᱹᱜᱤᱫ ᱟᱹᱞᱤᱧᱟᱜ ᱢᱟᱭᱟ ᱢᱮᱱᱟᱜᱼᱟ᱾ ᱟᱹᱛᱩ ᱫᱤᱥᱚᱢ ᱠᱚᱲᱟ ᱠᱩᱲᱤ ᱥᱟᱶ ᱛᱤᱱᱟᱹᱜ ᱞᱤᱧ ᱮᱱᱮᱡ ᱥᱮᱨᱮᱧ ᱟᱠᱟᱫᱼᱟ᱾ ᱩᱱᱠᱩ ᱦᱚᱸ ᱚᱦᱚᱞᱤᱧ ᱦᱤᱲᱤᱧ ᱠᱮᱠᱚᱣᱟ᱾ ᱚᱱᱟ ᱢᱮᱱ ᱛᱮᱜᱮ ᱛᱮᱦᱮᱧ ᱟᱹᱰᱤ ᱥᱟᱹᱜᱩᱱ ᱫᱤᱱ ᱨᱮ ᱟᱯᱮ ᱯᱮ ᱦᱮᱥᱮᱡ ᱥᱮᱠᱨᱮᱡ ᱡᱚᱝ ᱠᱟᱱ ᱛᱟᱠ ᱨᱮ ᱡᱟᱦᱮᱨ ᱛᱟᱞᱟ ᱨᱮ ᱵᱚᱸᱜᱟ ᱠᱚ ᱥᱟᱢᱟᱝ ᱨᱮ ᱟᱯᱮ ᱴᱷᱮᱱ ᱜᱚᱰᱚᱜ ᱞᱟᱹᱜᱤᱫ ᱜᱮ ᱵᱚᱲᱦᱮ ᱫᱚᱞᱤᱧ ᱦᱮᱡ ᱟᱠᱟᱱᱟ᱾ ᱟᱹᱞᱤᱧ ᱫᱚ ᱟᱞᱚ ᱯᱮ ᱵᱚᱛᱚᱨ ᱟᱹᱞᱤᱧᱟ᱾ ᱟᱹᱞᱤᱧ ᱫᱚ ᱱᱚᱰᱮ ᱫᱚ ᱵᱟᱹᱞᱤᱧ ᱛᱟᱦᱮᱱᱟ᱾ ᱱᱚᱰᱮ ᱟᱹᱞᱤᱧᱟᱜ ᱴᱷᱟᱶ ᱵᱟᱹᱱᱩᱜᱼᱟ᱾ ᱟᱹᱞᱤᱧ ᱫᱚ ᱟᱹᱞᱤᱧ ᱚᱲᱟᱜ ᱛᱮᱜᱮ ᱞᱤᱧ ᱥᱮᱱᱚᱜᱼᱟ᱾ ᱟᱹᱞᱤᱧ ᱞᱟᱹᱜᱤᱫ ᱫᱩᱣᱟᱹᱨ ᱞᱟᱲᱟᱜ ᱟᱠᱟᱱᱟ᱾ ᱟᱯᱮ ᱜᱮᱞᱤᱧ ᱜᱚᱰ ᱚᱴᱚ ᱟᱯᱮ ᱞᱟᱹᱜᱤᱫ᱾ ᱟᱫᱚ ᱜᱚᱰ ᱢᱟᱲᱟᱝ ᱨᱮ ᱠᱟᱹᱴᱤᱡ ᱛᱟᱞᱟᱝ ᱞᱤᱧ ᱱᱮᱦᱚᱨ ᱧᱚᱜᱮᱫ ᱯᱮᱭᱟ᱾ ᱱᱩᱠᱤᱱ ᱴᱩᱣᱟᱹᱨ ᱵᱟᱹᱯᱲᱩᱡ ᱠᱟᱞᱭᱟᱱ ᱟᱨ ᱫᱷᱤᱜᱤᱡ, ᱱᱩᱠᱤᱱ ᱵᱟᱯᱮ ᱪᱤᱱᱦᱟᱹᱣ ᱟᱠᱟᱫ ᱠᱤᱱᱟ᱾ ᱱᱩᱠᱤᱱ ᱫᱚ ᱟᱯᱮ ᱨᱤᱱ ᱜᱩᱛᱤ ᱟᱨ ᱠᱟᱹᱲᱢᱤ᱾ ᱱᱩᱠᱤᱱ ᱫᱟᱭᱟ ᱟᱹᱠᱤᱱ ᱯᱮ᱾ ᱟᱯᱮ ᱠᱤᱱ ᱠᱟᱹᱢᱤ ᱟᱯᱮᱭᱟ᱾ ᱱᱩᱠᱤᱱᱟᱜ ᱠᱟᱹᱢᱤ ᱫᱚᱲ ᱛᱮ ᱟᱯᱮ ᱯᱮ ᱵᱩᱜᱤ ᱦᱚᱨᱚᱜᱼᱟ᱾ ᱱᱩᱠᱤᱱ ᱟᱞᱚ ᱯᱮ ᱵᱟᱹᱲᱤᱡ ᱠᱤᱱᱟ᱾ ᱟᱯᱮᱭᱟᱜ ᱛᱤ ᱡᱟᱸᱜᱟ ᱨᱮ ᱟᱹᱞᱤᱧᱟᱜ ᱱᱤᱭᱟᱹ ᱜᱮ ᱱᱮᱦᱚᱨ, ᱫᱟᱭᱟ ᱠᱟᱛᱮ ᱟᱛᱟᱝ ᱠᱟᱜ ᱯᱮ᱾ ᱨᱟᱡᱽᱢᱟᱞ, ᱵᱟᱞᱮ ᱟᱛᱟᱝᱟ᱾ ᱱᱩᱠᱤᱱᱟᱜ ᱠᱟᱹᱢᱤ ᱦᱚᱸ ᱟᱞᱮ ᱫᱚ ᱵᱟᱞᱮ ᱟᱸᱥ ᱠᱟᱱᱟ᱾ ᱱᱩᱠᱤᱱᱟᱜ ᱠᱟᱹᱢᱤ ᱨᱮᱭᱟᱜ ᱠᱟᱛᱷᱟ ᱫᱚ ᱵᱟᱞᱮ ᱵᱟᱰᱟᱭᱮᱫ ᱛᱮ ᱤᱱᱠᱟᱹᱛᱮ ᱟᱞᱮ ᱵᱤᱱ ᱟᱸᱫᱟ ᱚᱪᱚ ᱞᱮ ᱞᱟᱹᱜᱤᱫ? ᱟᱹᱵᱤᱱ ᱫᱚ ᱵᱮᱥ ᱦᱚᱲ ᱫᱚᱵᱤᱱ ᱵᱟᱝ ᱠᱟᱱᱟ᱾ ᱩᱭᱦᱟᱹᱨ ᱵᱤᱱ ᱪᱮᱫ ᱠᱚᱵᱤᱱ ᱪᱮᱠᱟ ᱟᱠᱟᱫᱼᱟ᱾ ᱩᱱᱟᱹᱜ ᱵᱤᱱ ᱟᱸᱫᱟ ᱠᱮᱫ ᱞᱮᱭᱟ, ᱟᱨᱦᱚᱸ ᱟᱸᱫᱟ ᱚᱪᱚ ᱞᱮ ᱞᱟᱹᱜᱤᱫ ᱵᱤᱱ ᱵᱩᱫᱷᱤ ᱟᱞᱮ ᱠᱟᱱᱟ ᱵᱟᱝ? ᱱᱚᱣᱟ ᱱᱮᱦᱚᱨ ᱫᱚ ᱵᱟᱞᱮ ᱟᱛᱟᱝᱟ, ᱟᱹᱵᱤᱱ ᱦᱚᱸ ᱵᱟᱞᱮ ᱧᱮᱞ ᱵᱤᱱᱟ᱾ ᱫᱩ ᱟᱯᱮ ᱫᱚ ᱞᱚᱜᱚᱱ ᱛᱮ ᱧᱤᱨ ᱡᱚᱝ ᱯᱮ, ᱵᱟᱝᱠᱷᱟᱱ ᱵᱟᱞᱮ ᱵᱩᱜᱤᱭᱟᱯᱮᱭᱟ᱾ ᱵᱟᱵᱟ ᱠᱚ, ᱱᱩᱠᱤᱱᱟᱜ ᱠᱟᱛᱷᱟ ᱦᱩᱸᱭᱟ ᱟᱞᱚ ᱯᱮ ᱟᱸᱡᱚᱢᱟ᱾ ᱪᱟᱸᱫᱟᱱ, ᱵᱩᱜᱤᱭᱮᱱᱟ, ᱟᱹᱞᱤᱧᱟᱜ ᱠᱟᱛᱷᱟ ᱦᱚᱸ ᱟᱞᱚ ᱯᱮ ᱟᱸᱡᱚᱢᱟ᱾ ᱟᱹᱞᱤᱧ ᱦᱚᱸ ᱟᱫᱚ ᱤᱱᱟᱹᱜ ᱜᱮᱞᱤᱧ ᱨᱚᱲᱮᱫᱼᱟ᱾ ᱤᱠᱟᱹ ᱠᱟᱹᱞᱤᱧ ᱯᱮ, ᱵᱟᱹᱵᱩ ᱠᱟᱞᱮ, ᱢᱟᱹᱭ ᱫᱷᱤᱜᱤᱡ, ᱫᱷᱤᱜᱤᱡ, ᱠᱟᱞᱭᱟᱱ᱾ ᱟᱹᱠᱤᱱ ᱥᱟᱢᱟᱝ ᱨᱮ ᱡᱚᱲ ᱦᱟᱛ ᱠᱟᱛᱮ ᱠᱤᱱ ᱛᱤᱸᱜᱩᱭᱮᱱᱟ᱾ ᱫᱮ ᱮᱱᱠᱷᱟᱱ ᱟᱹᱵᱤᱱ ᱦᱚᱸ ᱥᱟᱯᱟᱵ ᱛᱮ ᱵᱟᱲᱮ ᱛᱟᱦᱮᱸ ᱠᱚᱜ ᱵᱤᱱ᱾ ᱥᱟᱯᱟᱵ ᱠᱟᱫ ᱠᱤᱱᱟᱭ᱾ ᱦᱚᱲ ᱫᱚ ᱵᱟᱠᱚ ᱫᱟᱭᱟ ᱟᱹᱵᱤᱱ ᱨᱮᱦᱚᱸ, ᱡᱤᱣᱤ ᱦᱚᱲᱢᱚ ᱟᱞᱟᱭ ᱠᱟᱛᱮ ᱞᱤᱴᱟᱹ ᱜᱚᱸᱥᱟᱭᱟᱜ ᱜᱩᱱ ᱦᱤᱛᱞᱟᱹᱭ ᱟᱛᱮ ᱫᱤᱥᱚᱢ ᱦᱚᱲ ᱠᱚ ᱞᱟᱹᱜᱤᱫ ᱫᱚ ᱠᱟᱹᱢᱤ ᱵᱤᱱ ᱵᱟᱲᱮ᱾ ᱩᱱᱫᱤᱱ ᱟᱹᱞᱤᱧ ᱵᱤᱱ ᱥᱮᱵᱟ ᱟᱠᱟᱫ ᱞᱤᱧᱟ, ᱢᱟ ᱱᱚᱜᱼᱚᱭ ᱞᱤᱧ ᱛᱷᱩᱢ ᱟᱹᱵᱤᱱ ᱠᱟᱱᱟ᱾ ᱟᱹᱵᱤᱱᱟᱜ ᱠᱟᱹᱢᱤ ᱜᱮᱞᱮ ᱜᱟᱱᱚᱜ ᱢᱟ, ᱟᱨ ᱟᱹᱵᱤᱱ ᱦᱚᱸ ᱱᱚᱣᱟ ᱚᱛᱮᱛ ᱨᱮ ᱫᱷᱤᱨᱤ ᱞᱮᱠᱟ ᱪᱮᱴᱮᱨ ᱠᱚᱜ ᱵᱤᱱ᱾ ᱟᱭᱳ ᱠᱚ, ᱵᱟᱵᱟ ᱠᱚ ᱟᱨ ᱯᱩᱨᱩᱫᱷᱩᱞ ᱜᱚᱲᱚᱢ ᱦᱟᱲᱟᱢ ᱠᱚᱦᱚᱸ, ᱢᱟ ᱟᱫᱚ ᱤᱱᱟᱹᱜ ᱜᱮᱞᱤᱧ ᱵᱤᱥᱤᱞ ᱯᱮᱭᱟ᱾ ᱫᱮ ᱟᱹᱞᱤᱧᱟᱜ ᱜᱚᱰ ᱡᱚᱦᱟᱨ ᱟᱛᱟᱝ ᱠᱟᱜ ᱯᱮ᱾ ᱡᱚᱦᱟᱨ᱾ ᱡᱚᱛᱚ ᱠᱚ ᱜᱚᱰ ᱜᱚᱫ ᱠᱮᱜᱼᱟ᱾ ᱤᱱᱟᱹᱜ ᱛᱮᱜᱮ ᱵᱤᱫᱩ ᱪᱟᱸᱫᱟᱱ ᱫᱚᱠᱤᱱ ᱚᱠᱟ ᱜᱚᱫ ᱮᱱ ᱪᱚ, ᱟᱨ ᱢᱤᱫᱴᱟᱹᱝ ᱰᱟᱹᱨ ᱦᱚᱸ ᱨᱟᱹᱯᱩᱫ ᱧᱩᱨ ᱜᱚᱫ ᱮᱱᱟ᱾ ᱦᱚᱲ ᱠᱚ, ᱦᱮᱸ, ᱪᱮᱫ ᱞᱮᱠᱟ ᱜᱚᱫ ᱮᱱᱟ? ᱩᱱ ᱢᱟᱨᱟᱝ ᱰᱟᱹᱨ ᱪᱮᱠᱟ ᱨᱟᱹᱯᱩᱫ ᱮᱱᱟ? ᱯᱷᱟᱹᱛᱩ, ᱵᱤᱫᱩ ᱪᱟᱸᱫᱟᱱ ᱛᱤᱠᱤᱱ ᱦᱚᱸᱠᱤᱱ ᱚᱠᱟ ᱜᱚᱫ ᱮᱱᱟ᱾ ᱦᱚᱲ ᱠᱚ ᱠᱚᱭᱚᱜ ᱵᱟᱲᱟ, ᱥᱟᱹᱨᱤ ᱜᱮ, ᱟᱨ ᱢᱟ ᱵᱟᱹᱠᱤᱱ ᱧᱮᱞᱚᱜ ᱠᱟᱱ ᱫᱚ᱾ ᱯᱷᱟᱹᱛᱩ, ᱱᱚᱣᱟ ᱰᱟᱹᱨ ᱦᱚᱸ ᱟᱡ ᱛᱮᱜᱮ ᱪᱮᱠᱟ ᱨᱟᱹᱯᱩᱫ ᱮᱱᱟ? ᱦᱚᱲ ᱠᱚ ᱦᱟᱦᱟᱲᱟ ᱠᱟᱛᱮ, ᱱᱚᱣᱟ ᱫᱚ ᱵᱩᱜᱤᱭᱟᱜ ᱫᱚ ᱵᱟᱝ ᱠᱟᱱᱟ, ᱦᱩᱞᱩᱠᱟᱜ ᱠᱟᱱᱟ᱾ ᱟᱫᱚ ᱵᱚᱛᱚᱨ ᱛᱮᱠᱚ ᱛᱷᱟᱨ ᱛᱷᱟᱨᱟᱵ ᱠᱟᱱᱟ᱾ ᱪᱮᱫ ᱪᱮᱠᱟᱭᱮᱱᱟ, ᱪᱮᱫ ᱪᱮᱠᱟᱭᱮᱱᱟ? ᱚᱱᱠᱟᱛᱮ ᱟᱸᱫᱳᱲ ᱪᱟᱵᱟ ᱟᱠᱟᱱᱟ᱾ ᱠᱟᱞᱭᱟᱱ, ᱟᱭᱳ ᱠᱚ, ᱵᱟᱵᱟ ᱠᱚ, ᱵᱤᱫᱩ ᱪᱟᱸᱫᱟᱱ ᱛᱤᱠᱤᱱ ᱫᱚ ᱵᱚᱸᱜᱟ ᱜᱮ᱾ ᱩᱱᱠᱤᱱ ᱟᱯᱮ ᱵᱟᱯᱮ ᱩᱨᱩᱢ ᱞᱮᱫ ᱠᱤᱱᱟ᱾ ᱩᱱᱠᱤᱱ ᱫᱚ ᱟᱵᱚ ᱞᱟᱹᱜᱤᱫ ᱜᱮᱠᱤᱱ ᱚᱯᱮᱞ ᱞᱮᱱᱟ᱾ ᱩᱱᱠᱤᱱᱟᱜ ᱥᱟᱨᱟᱯ ᱛᱮᱜᱮ ᱟᱵᱚ ᱵᱚ ᱫᱟᱲᱮ ᱞᱮᱱᱟ, ᱟᱹᱛᱩ ᱫᱤᱥᱚᱢ ᱵᱚ ᱡᱤᱛᱟᱹᱣ ᱞᱮᱜᱼᱟ᱾ ᱩᱱᱠᱤᱱᱟᱜ ᱥᱮᱨᱢᱟ ᱯᱩᱨᱟᱹᱣᱮᱱᱟ, ᱟᱵᱚ ᱴᱷᱮᱱ ᱠᱤᱱ ᱥᱮᱴᱮᱨᱮᱱᱟ, ᱮᱱᱦᱚᱸ ᱵᱟᱯᱮ ᱵᱩᱜᱤᱭᱟᱫ ᱠᱤᱱᱟ᱾ ᱟᱵᱚᱣᱟᱜ ᱥᱮᱨᱢᱟ ᱫᱚ ᱱᱟᱦᱟᱜ ᱵᱮᱥ ᱛᱮᱫᱚ ᱵᱟᱝ ᱥᱮᱱᱚᱜ ᱠᱟᱱᱟ᱾ ᱟᱵᱚᱣᱟᱜ ᱟᱹᱛᱩ ᱫᱤᱥᱚᱢ ᱦᱚᱸ ᱱᱟᱦᱟᱜ ᱨᱟᱹᱯᱩᱫ ᱪᱟᱵᱟᱜᱼᱟ᱾ ᱟᱵᱚ ᱦᱚᱲ ᱦᱚᱸ ᱱᱟᱦᱟᱜ ᱵᱚ ᱞᱟᱸᱜᱟ ᱪᱟᱵᱟᱜᱼᱟ᱾ ᱡᱟᱦᱮᱨ ᱫᱟᱨᱮ ᱦᱚᱸ ᱱᱟᱦᱟᱜ ᱨᱟᱹᱯᱩᱫ ᱪᱟᱵᱟᱜᱼᱟ᱾ ᱵᱚᱸᱜᱟ ᱠᱚᱦᱚᱸ ᱱᱟᱦᱟᱜ ᱠᱚ ᱧᱤᱨ ᱪᱟᱵᱟᱜᱼᱟ᱾ ᱵᱟᱯᱮ ᱯᱟᱹᱛᱭᱟᱹᱜ ᱠᱟᱱᱟ? ᱠᱚᱭᱚᱜ ᱯᱮ, ᱪᱚᱴ ᱨᱮ ᱜᱤᱫᱤ ᱠᱚ ᱟᱹᱪᱩᱨᱚᱜ ᱠᱟᱱᱟ᱾ ᱨᱩᱣᱟᱹ ᱨᱟᱵᱟᱝ ᱠᱚ ᱦᱤᱡᱩᱜ ᱞᱟᱹᱜᱤᱫ᱾ ᱦᱩᱛᱤ ᱪᱟᱭᱟ ᱠᱚ ᱦᱟᱞᱦᱟᱞᱟᱜ ᱠᱟᱱᱟ᱾ ᱚᱛ ᱥᱟᱱᱟᱢ ᱠᱚ ᱪᱟᱪᱟᱜ ᱤᱫᱤ ᱞᱟᱹᱜᱤᱫ᱾ ᱠᱟᱹᱦᱤᱥ ᱛᱩᱞᱩᱡ ᱩᱱᱠᱤᱱ ᱠᱤᱱ ᱪᱷᱟᱱ ᱮᱱᱟ᱾ ᱵᱚᱸᱜᱟ ᱠᱚ ᱮᱨᱮ ᱠᱚ ᱩᱫᱩᱜ ᱟᱫ ᱵᱚᱱᱟ᱾ ᱵᱚᱸᱜᱟ ᱫᱟᱨᱮ ᱨᱮᱭᱟᱜ ᱰᱟᱹᱨ ᱨᱟᱹᱯᱩᱫ ᱧᱩᱨ ᱮᱱᱟ᱾ ᱯᱷᱟᱹᱛᱩ, ᱥᱟᱹᱨᱤᱜᱮ, ᱥᱟᱹᱨᱤᱜᱮ, ᱦᱟᱹᱱᱠᱩ ᱧᱮᱞ ᱠᱚᱯᱮ, ᱵᱚᱛᱚᱨ ᱜᱮ᱾ ᱪᱤᱞᱤ ᱠᱚᱪᱚ ᱠᱚ ᱧᱮᱞᱚᱜ ᱠᱟᱱᱟ᱾ ᱦᱚᱲ ᱠᱚ ᱵᱚᱛᱚᱨ ᱛᱮ ᱛᱷᱟᱨ ᱛᱷᱟᱨᱟᱣ ᱟᱛᱮ, "ᱮ, ᱪᱟᱵᱟᱭᱮᱱᱟ ᱵᱚ, ᱪᱟᱵᱟᱭᱮᱱᱟ ᱵᱚᱱ, ᱟᱵᱚᱣᱟᱜ ᱠᱟᱹᱭ ᱫᱚ ᱟᱵᱚ ᱧᱩᱨ ᱟᱵᱚ ᱜᱮᱭᱟ, ᱪᱟᱵᱟᱭᱮᱱᱟ ᱵᱚᱱ᱾" ᱯᱷᱟᱹᱛᱩ, ᱱᱩᱠᱩ ᱢᱟ ᱯᱟᱹᱧᱡᱤ ᱠᱚᱜᱮ ᱠᱟᱛᱷᱟ ᱠᱚ ᱵᱟᱹᱲᱤᱡ ᱠᱮᱫᱼᱟ᱾ ᱦᱟᱲᱟᱢ ᱢᱟᱹᱡᱷᱤ ᱵᱚᱦᱚᱜ ᱪᱟᱯᱚ ᱠᱟᱛᱮ ᱫᱩᱲᱩᱵ ᱛᱷᱤᱨ ᱮᱱᱟ᱾ ᱡᱤᱛᱨᱟᱹᱭ ᱫᱟᱹᱲ ᱦᱮᱡ ᱠᱟᱛᱮ ᱟᱨ ᱛᱟᱵᱮᱨ ᱜᱚᱫ ᱠᱟᱛᱮ, "ᱟᱭᱳ ᱵᱟᱵᱟ ᱠᱚ, ᱤᱧ ᱫᱚ ᱛᱷᱟᱹᱭᱟᱹ ᱜᱚᱫ ᱠᱟᱹᱧ ᱯᱮ᱾ ᱤᱧ ᱩᱰᱤ ᱢᱟᱨᱟᱝ ᱜᱤᱧ ᱠᱟᱹᱭ ᱟᱠᱟᱫᱼᱟ᱾ ᱤᱧᱟᱹᱜ ᱯᱟᱨᱟᱝᱜᱚᱛ ᱫᱚ ᱵᱟᱹᱱᱩᱜᱼᱟ᱾ ᱟᱹᱛᱩ ᱫᱤᱥᱚᱢ ᱫᱚ ᱢᱟ ᱟᱯᱮ ᱴᱷᱮᱱ ᱜᱮ᱾ ᱢᱟ ᱤᱧ ᱫᱚ ᱛᱷᱟᱹᱭᱟᱹ ᱟᱹᱧ ᱯᱮ᱾" ᱱᱟᱭᱱᱚ ᱛᱟᱵᱮᱨ ᱜᱚᱫ ᱠᱟᱛᱮ, "ᱟᱭᱳ ᱠᱚ ᱵᱟᱵᱟ ᱠᱚ, ᱤᱧ ᱫᱚ ᱟᱞᱚᱯᱮ ᱵᱩᱜᱤᱭᱟᱹᱧᱟ᱾ ᱤᱧ ᱦᱚᱸ ᱟᱹᱰᱤ ᱢᱟᱨᱟᱝ ᱜᱤᱧ ᱠᱟᱹᱭ ᱟᱠᱟᱫᱼᱟ᱾ ᱤᱧᱟᱹᱜ ᱯᱟᱨᱟᱝᱜᱚᱛ ᱫᱚ ᱵᱟᱹᱱᱩᱜᱼᱟ᱾ ᱟᱫᱚ ᱱᱚᱸᱰᱮ ᱫᱚ ᱵᱟᱹᱧ ᱛᱟᱦᱮᱱᱟ᱾ ᱤᱧ ᱫᱚ ᱢᱟ ᱪᱷᱤ ᱛᱩ ᱜᱚᱫ ᱟᱹᱧ ᱯᱮ᱾" ᱟᱫᱚᱭ ᱦᱮᱱᱛᱮ ᱜᱚᱫ ᱮᱱᱟ᱾ ᱦᱚᱲ ᱠᱚ, ᱡᱚᱛᱚ ᱦᱚᱲᱟᱜ ᱜᱮ ᱯᱟᱨᱟᱝᱜᱚᱛ ᱫᱚ ᱟᱫᱚ ᱵᱟᱹᱱᱩᱜ ᱜᱮᱭᱟ᱾ ᱡᱚᱛᱚ ᱜᱮ ᱱᱚᱣᱟ ᱨᱮᱭᱟᱜ ᱠᱟᱹᱭ ᱡᱚ ᱫᱚ ᱧᱩᱨ ᱟᱵᱚ ᱜᱮᱭᱟ᱾ ᱟᱫᱚ ᱫᱤᱥᱟᱹ ᱫᱚ ᱵᱟᱹᱱᱩᱜᱼᱟ᱾ ᱮ ᱫᱷᱚᱨᱢᱚ ᱵᱟᱵᱟ, ᱮ ᱡᱟᱦᱮᱨ ᱵᱚᱸᱜᱟ ᱠᱚ, ᱫᱤᱥᱟᱹ ᱫᱚ ᱟᱯᱮ ᱜᱮ ᱢᱟ ᱫᱤᱥᱟᱹ ᱩᱫᱩᱜ ᱟᱞᱮ ᱯᱮ᱾ ᱞᱤᱴᱟᱹ, ᱢᱟᱹᱱᱢᱤ ᱠᱚ, ᱫᱤᱥᱟᱹ ᱟᱞᱚᱯᱮ ᱟᱫᱟ, ᱵᱤᱫᱩ ᱪᱟᱸᱫᱟᱱ ᱢᱮᱱᱟᱜ ᱠᱤᱱ ᱜᱮᱭᱟ᱾ ᱩᱱᱠᱤᱱ ᱢᱟᱨᱥᱟᱞ ᱵᱚᱸᱜᱟ ᱠᱤᱱ ᱟᱯᱮ ᱞᱟᱹᱜᱤᱫ ᱜᱤᱧ ᱚᱯᱮᱞ ᱞᱮᱫ ᱠᱤᱱᱟ᱾ ᱩᱱᱠᱤᱱ ᱟᱯᱮ ᱥᱟᱶᱦᱟ ᱥᱚᱡᱷᱮ ᱠᱟᱯᱮ ᱞᱟᱹᱜᱤᱫ, ᱚᱞ ᱦᱚᱨ ᱩᱫᱩᱜ ᱟᱯᱮ ᱞᱟᱹᱜᱤᱫ ᱟᱹᱰᱤ ᱞᱟᱥᱟᱬᱦᱮᱫ ᱜᱮᱠᱤᱱ ᱠᱟᱹᱢᱤ ᱟᱠᱟᱫᱼᱟ᱾ ᱢᱮᱱᱫᱚ ᱟᱯᱮ ᱵᱟᱯᱮ ᱩᱨᱩᱢ ᱞᱮᱫ ᱠᱤᱱᱟ, ᱠᱚᱝᱠᱟ ᱠᱚᱝᱠᱤ ᱢᱮᱱᱛᱮ ᱯᱮ ᱞᱟᱜᱟ ᱞᱮᱫ ᱠᱤᱱᱟ᱾ ᱱᱤᱛᱚᱝ ᱩᱱᱠᱤᱱ ᱯᱮ ᱩᱨᱩᱢ ᱠᱮᱫ ᱠᱤᱱᱟ᱾ ᱵᱚᱸᱜᱟ ᱛᱟᱞᱟᱨᱮ ᱴᱷᱟᱶ ᱮᱢᱟ ᱠᱤᱱ ᱯᱮ, ᱩᱱᱠᱤᱱ ᱦᱚᱨ ᱠᱤᱱ ᱩᱫᱩᱜ ᱟᱯᱮᱭᱟ᱾ ᱩᱱᱠᱤᱱ ᱟᱛᱮ ᱵᱤᱫᱩ ᱪᱟᱸᱫᱟᱱ ᱥᱟᱦᱬᱟ ᱥᱮᱞᱮᱫ ᱥᱮᱵᱟ ᱠᱤᱱ ᱯᱮ᱾ ᱮᱱᱠᱷᱟᱱ ᱩᱱᱠᱤᱱ ᱪᱷᱟᱱ ᱟᱠᱟᱱ ᱠᱤᱱ ᱱᱤᱛ ᱫᱚ ᱥᱮᱨᱢᱟ ᱨᱮ ᱫᱟᱬᱟᱱ ᱠᱤᱱ, ᱵᱚᱸᱜᱟ ᱠᱚ ᱛᱟᱞᱟᱨᱮ ᱮᱱᱮᱡ ᱡᱚᱝ ᱠᱤᱱ, ᱫᱟᱲᱮ ᱛᱮ, ᱥᱮᱬᱟ ᱛᱮ, ᱦᱚᱭ ᱞᱮᱠᱟᱱ ᱠᱤᱱ ᱞᱟᱥᱟᱬᱦᱮᱫ ᱵᱤᱫᱩ ᱪᱟᱸᱫᱟᱱ ᱛᱤᱠᱤᱱ᱾ ᱟᱹᱠᱤᱱᱟᱜ ᱥᱟᱨᱟᱯ ᱠᱤᱱ ᱪᱟᱞ ᱟᱯᱮᱭᱟ, ᱟᱯᱮ ᱦᱚᱸᱯᱮ ᱵᱩᱜᱤ ᱦᱚᱨᱚᱜᱼᱟ᱾ ᱪᱟᱹᱭᱜᱟᱲ ᱨᱮᱭᱟᱜ ᱥᱤᱨᱤ ᱦᱚᱸ ᱦᱟᱨᱟᱜᱼᱟ ᱪᱷᱟᱱ᱾ ᱦᱚᱲ ᱠᱚ, ᱞᱟᱥᱟᱬᱦᱮᱫ ᱜᱮ, ᱞᱟᱥᱟᱬᱦᱮᱫ ᱜᱮ, ᱡᱚᱦᱟᱨ ᱞᱤᱴᱟᱹ ᱜᱚᱸᱥᱟᱭ, ᱡᱚᱦᱟᱨ, ᱟᱢᱟᱜ ᱫᱚ ᱟᱧᱪᱮᱞ ᱜᱮᱭᱟ᱾ ᱵᱤᱫᱩ ᱪᱟᱸᱫᱟᱱ ᱞᱮ ᱥᱮᱵᱟ ᱠᱤᱱᱟ, ᱫᱤᱜᱤᱡ ᱠᱟᱞᱭᱟᱱ ᱛᱤᱠᱤᱱ ᱜᱩᱨᱩ ᱞᱮ ᱛᱤᱸᱜᱩ ᱠᱤᱱᱟ᱾ ᱟᱯᱮ ᱦᱚᱸ ᱫᱟᱭᱟ ᱠᱚᱜ ᱯᱮ ᱵᱟᱲᱮ, ᱟᱞᱮ ᱦᱚᱸᱞᱮ ᱵᱩᱜᱤ ᱦᱚᱨ ᱠᱚᱜ ᱢᱟ, ᱪᱟᱹᱭᱜᱟᱲ ᱨᱮᱭᱟᱜ ᱥᱤᱨᱤ ᱦᱚᱸ ᱦᱟᱨᱟ ᱠᱚᱜ ᱢᱟ᱾ ᱵᱚᱸᱜᱟ ᱠᱚ, ᱡᱚᱦᱟᱨ ᱟᱞᱮᱭᱟᱜ ᱜᱚᱰ ᱟᱛᱟᱝ ᱠᱟᱜ ᱯᱮ᱾ ᱜᱩᱨᱩ ᱵᱟᱵᱟ, ᱜᱩᱨᱩ ᱟᱭᱳ, ᱟᱹᱵᱤᱱᱟᱜ ᱡᱟᱸᱜᱟ ᱨᱮᱦᱚᱸ ᱡᱚᱦᱟᱨ᱾ ᱟᱹᱵᱤᱱ ᱦᱚᱸ ᱫᱟᱭᱟ ᱠᱚᱜ ᱵᱤᱱ, ᱵᱤᱫᱩ ᱪᱟᱸᱫᱟᱱ ᱥᱮᱵᱟ ᱠᱤᱱ ᱞᱟᱹᱜᱤᱫ ᱦᱚᱨ ᱩᱫᱩᱜ ᱟᱞᱮ ᱵᱤᱱ᱾ ᱠᱟᱞᱭᱟᱱ, ᱟᱭᱳ ᱠᱚ, ᱵᱟᱵᱟ ᱠᱚ, ᱩᱫᱩᱜ ᱟᱯᱮᱭᱟᱞᱤᱧ᱾ ᱫᱮᱞᱟ ᱵᱚ ᱵᱚᱸᱜᱟ ᱠᱚᱵᱚ ᱦᱤᱛᱞᱟᱹᱭ ᱟᱠᱚ ᱨᱮᱜᱮ᱾ ᱟᱫᱚ ᱛᱩᱢᱫᱟᱜ ᱨᱩ ᱟᱛᱮ ᱯᱮ ᱫᱷᱟᱣ ᱠᱚ ᱦᱤᱛᱞᱟᱹᱭ ᱟᱹᱪᱩᱨ ᱠᱮᱫᱼᱟ᱾ ᱥᱮᱨᱮᱧ ᱡᱟᱹᱛᱩᱨ᱾ ᱦᱤᱛᱞᱟᱹᱭ ᱦᱳ ᱦᱤᱛᱞᱟᱹᱭ ᱞᱤᱴᱟᱹ ᱜᱚᱸᱥᱟᱭ, ᱦᱤᱛᱞᱟᱹᱭ ᱦᱳ ᱦᱤᱛᱞᱟᱹᱭ ᱵᱤᱫᱩ ᱪᱟᱸᱫᱟᱱ᱾ ᱦᱤᱛᱞᱟᱹᱭ ᱦᱳ ᱦᱤᱛᱞᱟᱹᱭ ᱞᱤᱴᱟᱹ ᱜᱚᱸᱥᱟᱭ, ᱦᱤᱛᱞᱟᱹᱭ ᱦᱳ ᱦᱤᱛᱞᱟᱹᱭ ᱵᱤᱫᱩ ᱪᱟᱸᱫᱟᱱ, ᱠᱟᱛᱷᱟ ᱯᱮ ᱪᱟᱞ ᱠᱮᱫᱼᱟ ᱞᱟᱥᱟᱬᱦᱮᱫ ᱜᱮ, ᱰᱟᱦᱟᱨ ᱯᱮ ᱩᱫᱩᱜ ᱠᱮᱫᱼᱟ ᱢᱟᱨᱥᱟᱞ ᱜᱮ᱾ ᱟᱯᱮᱭᱟᱜ ᱠᱟᱛᱷᱟ ᱵᱟᱭ ᱦᱤᱲᱤᱧ ᱠᱚᱜᱼᱟ, ᱟᱯᱮᱭᱟᱜ ᱰᱟᱦᱟᱨ ᱵᱟᱭ ᱤᱬᱤᱡᱚᱜᱼᱟ᱾ ᱟᱧᱪᱮᱞ ᱜᱮ ᱫᱟᱭᱟ ᱫᱚ ᱪᱟᱞ ᱠᱟᱜ ᱯᱮ, ᱦᱟᱦᱟᱲᱟ ᱜᱮ ᱫᱟᱲᱮ ᱦᱚᱸ ᱮᱢ ᱠᱟᱜ ᱯᱮ᱾ ᱢᱩᱪᱟᱹᱫ᱾ ᱱᱚᱣᱟ ᱵᱤᱫᱩ ᱪᱟᱸᱫᱟᱱ ᱜᱟᱭᱟᱱ ᱨᱮᱱᱟᱜ ᱠᱟᱛᱷᱟ ᱫᱚ ᱱᱚᱰᱮ ᱜᱮ ᱢᱩᱪᱟᱹᱫ ᱮᱱᱟ᱾ ᱛᱟᱨᱟᱥᱟ ᱥᱤᱛᱤ ᱛᱟᱨᱟ ᱠᱩᱪᱤ, ᱱᱚᱝᱠᱟᱱ ᱚᱠᱛᱚ ᱨᱮ ᱚᱰᱚᱠ ᱢᱚᱱᱮᱭᱟ, ᱚᱰᱚᱠ ᱢᱚᱱᱮᱭᱟ, ᱦᱟᱭᱨᱤ ᱱᱟᱹᱰᱤ ᱱᱟᱯᱟᱭᱟ᱾ ᱵᱚᱛᱚᱨ ᱵᱟᱝᱟ, ᱵᱷᱟᱵᱽᱱᱟ ᱵᱟᱝᱟ, ᱮᱱᱮᱡ ᱥᱮᱨᱮᱧ ᱛᱮ ᱦᱚᱲ ᱠᱚ ᱵᱷᱩᱞᱟᱹᱣ ᱟᱠᱟᱱᱟ᱾ ᱵᱚᱛᱚᱨ ᱵᱟᱝᱟ, ᱵᱷᱟᱵᱽᱱᱟ ᱦᱚᱸ ᱵᱟᱝᱟ, ᱮᱱᱮᱡ ᱥᱮᱨᱮᱧ ᱛᱮ ᱦᱚᱲ ᱠᱚ ᱵᱷᱩᱞᱟᱹᱣ